ᱮ ᱜᱚ, ᱫᱮ, ᱪᱟᱹᱵᱤ ᱟᱹᱜᱩᱣᱟᱹᱧ ᱢᱮ ᱫᱮ, ᱴᱟᱭᱤᱢ ᱠᱚ ᱦᱩᱭᱱᱟ᱾ ᱱᱮ, ᱚᱱᱟ ᱠᱟᱹᱴᱷᱤ ᱠᱚ ᱚᱱᱟ ᱨᱮᱜᱮ ᱢᱮᱱᱟᱜᱼᱟ, ᱦᱮᱞᱢᱮᱴ ᱢᱟᱢ ᱵᱟᱹᱜᱤ ᱦᱚᱴᱚᱣᱟᱜ ᱠᱟᱱ ᱛᱟᱦᱮᱸᱫ᱾ ᱚ ᱦᱚᱸ᱾ ᱮ ᱜᱚ, ᱦᱮᱸ᱾ ᱨᱩᱣᱟᱹᱲ ᱥᱚᱠᱚᱛ ᱛᱮᱦᱮᱧ ᱫᱚ ᱡᱤᱞ ᱟᱹᱜᱩ ᱛᱚᱨᱟᱭ ᱢᱮ ᱱᱟᱦᱟᱜ, ᱦᱳᱭ᱾ ᱡᱤᱞ ᱵᱟ? ᱦᱳᱭ᱾ ᱦᱳᱭ, ᱦᱮᱪᱟᱨᱤᱧ ᱟᱹᱜᱩ ᱠᱚᱣᱟ ᱥᱮ ᱱᱚᱣᱟ ᱤᱭᱟᱹ? ᱦᱮᱪᱟᱨ ᱜᱮ ᱟᱹᱜᱩ ᱠᱚᱢᱮ᱾ ᱟᱪᱪᱷᱟ, ᱴᱷᱤᱠ ᱜᱮᱭᱟ ᱛᱚᱵᱮ, ᱦᱮᱸ? ᱫᱩ᱾ ᱮ ᱜᱚ, ᱭᱟ ᱞᱚᱜᱚᱱ ᱞᱩᱛᱩᱨ ᱦᱚᱴᱚᱨ ᱟᱹᱜᱩᱭ ᱢᱮᱥᱮ, ᱞᱩᱛᱩᱨ ᱵᱟᱵᱟᱛᱤᱧ ᱠᱟᱱ ᱫᱚ᱾ ᱪᱤᱞᱤ ᱠᱚ ᱛᱚᱨ ᱵᱷᱤᱛᱤᱨ ᱨᱮᱠᱚ ᱤᱭᱟᱹᱧ ᱠᱟᱱ ᱞᱮᱠᱟᱧ ᱵᱩᱡᱷᱟᱹᱣᱮᱫᱼᱟ᱾ ᱟᱫᱚ ᱵᱟᱹᱧ ᱧᱟᱢ ᱜᱚᱫ ᱞᱮᱠᱷᱟᱱᱤᱧ ᱟᱹᱜᱩ ᱜᱚᱫᱟ ᱵᱟ᱾ ᱢᱟᱥᱮ ᱦᱚᱴᱚᱨ ᱢᱮ᱾ ᱠᱷᱩᱵ ᱡᱳᱨ ᱵᱟᱵᱟᱛᱤᱧ ᱠᱟᱱᱟ, ᱵᱟᱲᱟᱭᱟᱢ ᱥᱮ? ᱦᱳᱭ, ᱟᱞᱚᱢ ᱦᱤᱞᱟᱹᱜᱼᱟ, ᱤᱧ ᱵᱟᱡᱟᱣ ᱢᱮᱭᱟ᱾ ᱚᱱᱮ ᱛᱚ ᱟᱹᱰᱤ ᱰᱷᱮᱨ ᱠᱚ ᱩᱸᱜᱩᱡ ᱠᱟᱜ ᱢᱮᱭᱟ, ᱚᱱᱟ ᱠᱷᱟᱹᱛᱤᱨ ᱜᱮ ᱵᱟᱵᱟᱛᱮᱫ ᱢᱮᱭᱟ᱾ ᱮ ᱥᱚᱢᱟᱭ ᱫᱟ᱾ ᱦᱳᱭ ᱭᱟ ᱴᱚᱯᱤᱭᱟ᱾ ᱭᱟ, ᱟᱢ ᱫᱚ ᱦᱟᱱᱮ ᱦᱤᱞᱤ ᱩᱸᱜᱩᱡ ᱮᱢ ᱦᱚᱴᱚᱨ ᱦᱚᱪᱚᱭ ᱠᱟᱱᱟ ᱵᱟ? ᱭᱟ, ᱦᱳᱭ, ᱟᱹᱰᱤ ᱡᱳᱨ ᱵᱟᱵᱟᱛᱤᱧ ᱠᱟᱱᱟ, ᱥᱮ ᱪᱮᱫ ᱵᱮᱢᱟᱨ ᱠᱚ ᱧᱟᱢᱤᱧ ᱠᱟᱱᱟ ᱵᱩᱡᱷᱟᱹᱣ᱾ ᱢᱤᱫ ᱫᱷᱟᱣ ᱱᱚᱝᱠᱟ ᱵᱟᱵᱟᱛᱤᱧ ᱠᱟᱱᱟ, ᱡᱮᱢᱛᱤ 10ᱴᱤ ᱜᱟᱱ ᱢᱩᱡ ᱵᱚᱞᱚ ᱠᱟᱛᱮ ᱠᱚ ᱜᱮᱨᱤᱧ ᱠᱟᱱ ᱞᱮᱠᱟ, ᱵᱟᱲᱟᱭᱟᱢ ᱥᱮ? ᱚᱱᱠᱟ ᱵᱟᱵᱟᱛᱮᱫ ᱢᱮᱭᱟ ᱵᱟ? ᱦᱮᱸ᱾ ᱭᱟ, ᱦᱳᱭ᱾ ᱮ ᱥᱚᱢᱟᱭ ᱫᱟ, ᱪᱮᱫ ᱤᱧ ᱞᱟᱹᱭᱮᱫᱼᱟ ᱢᱟᱥᱮ? ᱦᱮᱸ᱾ ᱭᱟ, ᱦᱟᱱᱛᱮ ᱞᱟᱝ ᱪᱟᱞᱟᱣ ᱦᱤᱡᱩᱜᱼᱟ ᱪᱚ᱾ ᱚ, ᱦᱟᱱᱛᱮ ᱵᱟ? ᱦᱳᱭ᱾ ᱭᱟ ᱦᱳ, ᱮᱱᱟᱝ ᱩᱱᱤ ᱟᱵᱚᱭᱤᱡ ᱢᱟᱹᱞᱤᱠ ᱮ ᱮᱢ ᱟᱠᱟᱫ ᱢᱮᱭᱟ ᱯᱩᱭᱥᱟᱹ ᱵᱟᱭᱟ? ᱦᱳᱭ ᱭᱟ, ᱯᱩᱭᱥᱟᱹ ᱮᱢ ᱠᱟᱣᱫᱤᱧᱟ, ᱚᱱᱟ ᱟᱹᱜᱩ ᱛᱚᱨᱟ ᱠᱟᱹᱡ᱾ ᱥᱟᱞᱟ ᱮᱠᱞᱟ ᱜᱮᱢ ᱧᱩ ᱠᱮᱫᱟ ᱢᱮᱱᱛᱮ ᱞᱟᱹᱭ ᱵᱟᱢ ᱞᱟᱹᱭᱟ ᱵᱟ? ᱮᱭ, ᱛᱟᱦᱮᱸ ᱦᱟᱛᱟᱲᱚᱜ ᱢᱮ ᱦᱳᱭ᱾ ᱦᱮᱸ, ᱦᱮᱸ᱾ ᱮᱭ ᱛᱚ ᱜᱟᱹᱞᱤ ᱟᱭᱞᱮ ᱟᱨ᱾ ᱪᱚ, ᱪᱚ, ᱪᱚ᱾ ᱪᱚᱞᱚ᱾ ᱦᱮᱸ᱾ ᱩᱱᱤ ᱡᱚᱴᱟ ᱥᱟᱞᱟᱜ ᱜᱮ ᱦᱟᱱᱛᱮ ᱱᱟᱛᱮ ᱜᱮ ᱛᱟᱵ ᱵᱟᱲᱟᱜᱼᱟᱭ᱾ ᱵᱟᱹᱭ ᱵᱟᱹᱭ ᱛᱮ ᱜᱮᱫᱤᱧ ᱢᱮ᱾ ᱵᱟᱹᱭ ᱵᱟᱹᱭ ᱛᱮ ᱦᱤᱞᱟᱹᱭᱮᱫ ᱛᱟᱢ ᱫᱚ, ᱟᱞᱚᱢ ᱦᱤᱞᱟᱹᱣᱟ, ᱵᱟᱠᱷᱟᱱ ᱤᱧ ᱜᱮᱫ ᱢᱮᱭᱟ ᱱᱟᱦᱟᱜ᱾ ᱟᱞᱚᱢ ᱦᱤᱞᱟᱹᱣ ᱛᱟᱢᱟ᱾ ᱮ, ᱡᱤᱛᱩ ᱫᱟ᱾ ᱭᱟ, ᱚᱵᱷᱤ ᱦᱮᱡ ᱮᱱᱟ ᱵᱟ? ᱢᱟ, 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 ᱱᱚᱛᱮ ᱫᱩᱲᱩᱵ ᱢᱮ᱾ ᱦᱳᱭ, ᱱᱚᱛᱮ ᱨᱤᱧ ᱫᱩᱲᱩᱵ ᱠᱟᱱᱟ ᱦᱟᱸᱜ᱾ ᱦᱳᱭ᱾ ᱨᱟᱢᱟ ᱜᱮᱫᱮᱫ ᱛᱟᱢᱟᱭ ᱵᱟ? ᱭᱟ, ᱦᱳᱭ, ᱛᱮᱦᱮᱧ ᱫᱚ ᱨᱚᱵᱤᱵᱟᱨ ᱠᱟᱱᱟ ᱥᱮ, ᱟᱫᱚ ᱢᱤᱛᱟᱹᱧ ᱠᱟᱱᱟᱢ, ᱫᱮ ᱨᱟᱢᱟ ᱠᱚᱧ ᱜᱮᱫ ᱠᱟᱜ ᱛᱟᱢᱟ᱾ ᱚ ᱦᱚᱸ᱾ ᱮ, ᱡᱤᱛᱩ ᱫᱟ, ᱭᱟ, ᱪᱮᱫ ᱢᱟᱥᱮ? ᱦᱮᱸ᱾ ᱭᱟ, ᱦᱩᱛᱠᱟᱹᱢ ᱦᱟᱴ ᱥᱮᱫ ᱞᱟᱝ ᱪᱟᱞᱟᱣ ᱠᱚᱜᱼᱟ᱾ ᱦᱟᱴ ᱥᱮᱫ ᱞᱟᱝ ᱪᱟᱞᱟᱣ ᱠᱚᱜᱼᱟ ᱵᱟ? ᱦᱳᱭ᱾ ᱛᱮᱦᱮᱧ ᱢᱟ ᱥᱮᱛᱟᱜ ᱠᱷᱚᱱ ᱦᱟᱱᱮ ᱟᱹᱭᱩᱵ ᱫᱷᱟᱹᱵᱤᱡ ᱢᱮᱱᱟᱜ ᱟᱠᱟᱫ ᱫᱚ ᱦᱟᱴ, ᱟᱫᱚ ᱚᱱᱛᱮ ᱜᱮ ᱪᱟᱞᱟᱣ ᱧᱚᱜ ᱦᱩᱭ ᱠᱚᱜᱼᱟ ᱛᱚ᱾ ᱴᱷᱤᱠ ᱜᱮᱭᱟ, ᱛᱚᱵᱮ ᱪᱟᱞᱟᱜ ᱟᱞᱟᱝ ᱟᱫᱚ᱾ ᱦᱮᱸ, ᱪᱟᱞᱟᱣ ᱜᱚᱫᱚᱜ ᱟᱢ᱾ ᱦᱟᱴ ᱠᱚᱫᱚ ᱟᱞᱚᱢ ᱪᱟᱞᱟᱜᱼᱟ᱾ ᱛᱮᱦᱮᱧ ᱢᱮᱱᱟᱜ ᱟᱠᱟᱫᱮᱭᱟ ᱚᱲᱟᱜ ᱨᱮ ᱪᱷᱩᱴᱤ ᱫᱤᱱ ᱨᱮ, ᱫᱤᱱ ᱛᱮ ᱥᱮᱨᱢᱟ ᱵᱟᱭ ᱛᱟᱦᱮᱱᱟ ᱥᱮᱭᱟ᱾ ᱛᱟᱦᱞᱮ ᱦᱟᱴ ᱫᱤᱱ ᱨᱮ ᱚᱯᱷᱤᱥ ᱮ ᱪᱟᱞᱟᱜ ᱠᱟᱱᱟ, ᱢᱤᱫ ᱫᱤᱱ ᱜᱟᱱ ᱚᱲᱟᱜ ᱨᱮᱦᱚᱸ ᱵᱟᱭ ᱛᱟᱦᱮᱱᱟ᱾ ᱮ ᱦᱤᱞᱤ, ᱤᱭᱟᱹ ᱦᱚᱸ, ᱚᱱᱟ ᱢᱟ ᱴᱷᱤᱠ ᱠᱟᱛᱷᱟ ᱜᱮᱢ ᱞᱟᱹᱭᱟ, ᱫᱤᱱ ᱦᱤᱞᱳᱜ ᱤᱧ ᱫᱚ ᱟᱢ ᱚᱯᱷᱤᱥ ᱤᱧ ᱪᱟᱞᱟᱜ ᱠᱟᱱᱟ, ᱟᱫᱚ ᱦᱟᱴ ᱥᱮᱫ ᱤᱧ ᱪᱟᱞᱟᱣ ᱠᱚᱜᱼᱟ, ᱫᱟᱬᱟ ᱵᱟᱲᱟ ᱟᱹᱜᱩ ᱠᱮᱭᱟ ᱞᱤᱧ ᱦᱩᱛᱠᱟᱹᱢ᱾ ᱫᱟᱬᱟ ᱵᱟᱲᱟ ᱟᱹᱜᱩ ᱠᱮᱭᱟ ᱵᱤᱱ, ᱵᱟᱭ ᱪᱟᱞᱟᱜᱼᱟ ᱛᱮᱦᱮᱧ ᱫᱚ, ᱚᱲᱟᱜ ᱨᱮ ᱛᱟᱦᱮᱱᱟ᱾ ᱵᱟᱭ ᱪᱟᱞᱟᱜᱼᱟ ᱵᱟᱝ? ᱦᱳᱭ᱾ ᱴᱷᱤᱠ ᱜᱮᱭᱟ ᱛᱚᱵᱮ, ᱵᱟᱭ ᱪᱟᱞᱟᱜ ᱠᱷᱟᱱ᱾ ᱮ ᱵᱷᱟᱹᱭ, ᱢᱟᱭᱟ ᱟᱢ ᱜᱮ ᱱᱚᱰᱮ ᱦᱤᱡᱩᱜ ᱛᱮ, ᱟᱢ ᱜᱮ ᱱᱚᱰᱮ ᱦᱤᱡᱩᱜ ᱛᱮ ᱱᱚᱜᱼᱚᱭ ᱵᱚᱱ ᱜᱟᱞᱢᱟᱨᱟᱣ ᱵᱟᱲᱟᱭᱮᱫ ᱫᱚ, ᱨᱚᱯᱚᱲ ᱵᱟᱲᱟᱜ ᱠᱟᱱ ᱫᱚᱵᱚᱱ᱾ ᱦᱳᱭ, ᱵᱟᱝᱟ, ᱟᱫᱚ ᱦᱟᱴ ᱥᱮᱫ ᱞᱤᱧ ᱪᱟᱞᱟᱣ ᱠᱚᱜ ᱠᱷᱟᱱ ᱡᱟᱦᱟᱸ ᱜᱮ ᱢᱚᱱᱮ ᱯᱷᱩᱨᱛᱤ ᱞᱮᱠᱟ, ᱢᱟᱱᱮ, ᱮᱴᱟᱜ ᱠᱩᱲᱤ ᱠᱚ ᱧᱮᱞ ᱵᱟᱲᱟ ᱧᱚᱜ ᱦᱩᱭ ᱠᱚᱜᱼᱟ᱾ ᱮᱴᱟᱜ ᱠᱩᱲᱤ? ᱟᱢ ᱢᱟ ᱵᱟᱢ ᱵᱟᱯᱞᱟ ᱫᱟᱲᱮᱭᱟᱜ ᱠᱟᱱᱟ, ᱮᱴᱟᱜ ᱠᱩᱲᱤ᱾ ᱮ ᱦᱤᱞᱤ, ᱵᱟᱯᱞᱟ ᱠᱟᱛᱷᱟᱢ ᱞᱟᱹᱭ ᱠᱮᱜᱼᱟ, ᱟᱢ ᱜᱮ ᱵᱟᱠᱷᱟᱱ ᱨᱟᱭᱵᱟᱨᱟᱹᱧ ᱢᱮᱥᱮ᱾ ᱭᱟ, ᱤᱧ ᱫᱚ ᱪᱮᱫ ᱤᱧ ᱨᱟᱭᱵᱟᱨᱟᱢᱟ? ᱫᱤᱱ ᱦᱤᱞᱳᱜ ᱵᱚᱠᱚᱧ ᱠᱩᱲᱤ ᱛᱟᱠᱚ ᱠᱚ ᱦᱮᱡ ᱵᱟᱲᱟᱜᱼᱟ, ᱟᱢ ᱢᱟ ᱩᱱᱠᱩ ᱥᱟᱞᱟᱜ ᱢᱟ ᱵᱟᱢ ᱨᱚᱯᱚᱲ, ᱵᱟᱢ ᱠᱩᱥᱤᱭᱟᱠᱚ᱾ ᱠᱩᱥᱤ ᱟᱨ ᱵᱟᱝ ᱠᱩᱥᱤ ᱠᱟᱛᱷᱟ ᱫᱚ ᱵᱟᱝᱟ, ᱟᱨ ᱤᱧ ᱠᱚ ᱠᱩᱥᱤᱭᱟᱹᱧᱟ ᱥᱮ ᱵᱟᱠᱚ ᱠᱩᱥᱤᱭᱟᱹᱧᱟ, ᱚᱱᱟ ᱜᱮ ᱤᱧ ᱫᱚᱧ ᱵᱚᱛᱚᱨᱚᱜᱼᱟ, ᱵᱟᱲᱟᱭ ᱠᱮᱜᱼᱟᱢ᱾ ᱦᱮᱸ, ᱚᱱᱟ ᱠᱩᱲᱤ ᱥᱟᱞᱟᱜ ᱨᱚᱯᱚᱲ ᱢᱟ ᱵᱚᱛᱚᱨᱚᱜ, ᱟᱨᱮᱢ ᱞᱟᱹᱭᱟ ᱨᱟᱭᱵᱟᱨᱟᱹᱧ ᱢᱮ, ᱪᱤᱠᱟᱹᱛᱮᱧ ᱨᱟᱭᱵᱟᱨᱟᱢᱟ ᱚᱱᱠᱟ ᱛᱮᱫᱚ? ᱭᱟ ᱵᱟᱝᱟ, ᱚᱠᱚᱭ ᱠᱩᱲᱤ ᱠᱩᱥᱤᱭᱟᱹᱧᱟ, ᱢᱟᱱᱮ ᱤᱧ ᱫᱚ ᱟᱠᱚ ᱜᱮ ᱦᱮᱡ ᱠᱟᱛᱮ ᱡᱮ ᱤᱧ ᱥᱟᱞᱟᱜ ᱠᱚ ᱨᱚᱯᱚᱲ ᱢᱟ, ᱡᱮ ᱟᱢᱤᱧ ᱠᱩᱥᱤᱭᱟᱢ ᱠᱟᱱᱟ ᱢᱮᱱᱛᱮ, ᱚᱱᱠᱟ ᱞᱟᱹᱭᱟᱹᱧ ᱠᱷᱟᱱ ᱠᱚ ᱤᱧ ᱟᱹᱰᱤ ᱨᱟᱹᱥᱠᱟᱹᱧ ᱵᱩᱡᱷᱟᱹᱣᱟ᱾ ᱮ ᱚᱵᱷᱤ, ᱚᱱᱠᱟ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ, ᱵᱟᱲᱟᱭ ᱠᱮᱜᱼᱟᱢ᱾ ᱦᱳᱭ᱾ ᱚᱦᱚ, ᱚᱱᱠᱟ ᱫᱚ ᱵᱟᱭ ᱦᱩᱭᱩᱜᱼᱟ ᱵᱟᱵᱟ᱾ ᱛᱟ ᱢᱟᱱᱮ ᱫᱚ ᱤᱧ ᱯᱟᱦᱴᱟ ᱠᱷᱚᱱ ᱜᱮ ᱯᱨᱚᱥᱛᱟᱵ ᱫᱚ ᱪᱟᱞᱟᱣ ᱡᱟᱦᱟᱸ ᱞᱮᱠᱟ ᱨᱮᱜᱮ ᱠᱚᱲᱟ ᱢᱟᱲᱟᱝ ᱠᱚ ᱮᱦᱚᱵ ᱫᱚᱨᱠᱟᱨ᱾ ᱚᱦᱚ, ᱴᱷᱤᱠ ᱜᱮᱭᱟ, ᱛᱚᱵᱮ ᱧᱮᱞ ᱦᱩᱭᱩᱜᱼᱟ ᱦᱟᱸᱜ᱾ ᱟᱪᱪᱷᱟ, ᱴᱷᱤᱠ ᱜᱮᱭᱟ᱾ ᱮ ᱚᱵᱷᱤ, ᱪᱮᱫ ᱢᱟᱥᱮ? ᱦᱚᱸ᱾ ᱱᱚᱜᱼᱚ ᱱᱚᱝᱠᱟ ᱟᱢ ᱦᱤᱞᱤ ᱢᱟ ᱱᱤᱛᱚᱜ ᱵᱟᱭ ᱪᱟᱞᱟᱣ ᱦᱚᱪᱚᱣᱟᱹᱧ ᱠᱟᱱᱟ, ᱦᱩᱱᱟᱹᱝ ᱟᱨ ᱵᱟᱠᱷᱟᱱ ᱛᱟᱨᱟᱥᱤᱧ ᱛᱟᱨᱟᱥᱤᱧ ᱦᱩᱱᱟᱹᱝ ᱞᱟᱝ ᱫᱟᱬᱟ ᱵᱟᱲᱟ ᱟᱹᱜᱩᱭᱟ᱾ ᱛᱟᱨᱟᱥᱤᱧ ᱛᱟᱨᱟᱥᱤᱧ ᱵᱟ? ᱦᱳᱭ᱾ ᱦᱳᱭ, ᱴᱷᱤᱠ ᱜᱮᱭᱟ ᱛᱚᱵᱮ, ᱚᱱᱟ ᱠᱟᱛᱷᱟ ᱤᱭᱟᱹ ᱜᱮ, ᱢᱟᱱᱮ, ᱞᱟᱹᱭ ᱜᱤᱧ ᱦᱮᱡ ᱞᱮᱱ ᱛᱟᱦᱮᱸᱫ, ᱟᱫᱚ ᱪᱟᱞᱟᱣ ᱠᱚᱜᱼᱟ ᱞᱟᱝ, ᱚᱱᱮ ᱚᱱᱠᱟᱢ ᱞᱟᱹᱭ ᱠᱮᱫ, ᱛᱟᱨᱟᱥᱤᱧ ᱛᱚᱵᱮ, ᱦᱳᱭ᱾ ᱴᱷᱤᱠ ᱜᱮᱭᱟ, ᱛᱟᱨᱟᱥᱤᱧ᱾ ᱤᱧ ᱨᱮᱰᱤ ᱦᱟᱛᱟᱲᱚᱜ ᱠᱟᱹᱱᱟᱹᱧ ᱦᱟᱸᱜ, ᱦᱳᱭ᱾ ᱦᱮᱸ᱾ ᱢᱟ ᱜᱚ, ᱟᱛᱨᱟ ᱟᱛᱨᱟᱢ ᱦᱩᱭᱩᱜ ᱠᱤᱫᱤᱧ ᱫᱚ᱾ ᱪᱮᱫ ᱠᱚ ᱢᱟᱥᱮ ᱪᱤᱠᱟᱹ ᱵᱟᱲᱟᱭᱮᱫᱟ? ᱮ ᱫᱟ, ᱦᱮᱡ ᱮᱱᱟᱢ ᱫᱟ? ᱦᱮᱸ᱾ ᱱᱚᱜᱼᱚᱭ ᱡᱚᱜ ᱵᱟᱲᱟᱭᱮᱫᱼᱟ᱾ ᱱᱚᱛᱮ ᱫᱩᱲᱩᱵ ᱢᱮ᱾ ᱱᱚᱛᱮ ᱯᱟᱨᱠᱚᱢ ᱥᱮᱫ ᱫᱩᱲᱩᱵ ᱢᱮ᱾ ᱮ ᱢᱟᱹᱭ, ᱡᱟᱶᱟᱭ ᱫᱚ? ᱮ ᱫᱟ, ᱡᱟᱶᱟᱭ ᱫᱚ ᱦᱟᱱᱛᱮ ᱚᱠᱟ ᱥᱮᱫ ᱛᱟᱨᱮ ᱥᱮᱱ ᱟᱠᱟᱱᱟ ᱮᱱᱟᱱ ᱨᱮ᱾ ᱟᱫᱚ ᱡᱟᱣ ᱞᱮᱠᱟ ᱜᱮ ᱧᱩᱭᱮᱫᱼᱟᱭ ᱥᱮ ᱠᱟᱹᱴᱤᱡ ᱮ ᱠᱚᱢ ᱧᱚᱜ ᱟᱠᱟᱱᱟ ᱱᱤᱛᱚᱜ? ᱮ ᱫᱟ, ᱩᱱᱫᱤᱱ ᱫᱚ ᱟᱨᱦᱚᱸ ᱠᱚᱢ ᱠᱚᱢ ᱜᱮ ᱧᱩᱭᱮᱫ ᱛᱟᱦᱮᱱ, ᱱᱮᱛᱟᱨ ᱫᱚ ᱟᱨᱦᱚᱸ ᱛᱟᱹᱦᱩ ᱥᱚᱠᱛᱚ ᱧᱩᱭᱮᱫᱼᱟ᱾ ᱜᱚᱲᱚᱢᱮᱭᱟ ᱪᱷᱟᱯᱚᱞ ᱪᱷᱟᱯᱚᱞ᱾ ᱦᱳᱭ, ᱦᱳᱭ᱾ ᱢᱟᱥᱮ, ᱦᱳᱭ᱾ ᱦᱮᱸ᱾ ᱚᱲᱟᱜ ᱮᱢ ᱥᱮᱴᱮᱨᱮᱱ ᱛᱟᱞᱟᱝᱟ, ᱟᱢ ᱫᱚ ᱫᱩ ᱪᱟᱞᱟᱜ ᱛᱟᱞᱟᱝ ᱢᱮ᱾ ᱵᱟᱝ, ᱵᱟᱝ, ᱟᱫᱚ ᱟᱢ ᱫᱚ ᱵᱟᱢ ᱵᱚᱞᱚ ᱛᱚᱨᱟ᱾ ᱦᱤᱡᱩᱜ, ᱦᱤᱡᱩᱜ᱾ ᱴᱷᱤᱠ ᱜᱮᱭᱟ, ᱟᱢ ᱜᱮᱨᱧᱟ ᱦᱟᱸᱜ, ᱵᱟᱲᱟᱭ᱾ ᱦᱳᱭ, ᱪᱚᱞᱟᱝ ᱵᱚᱞᱚ ᱞᱮᱱ ᱜᱮ᱾ ᱡᱟᱶᱟᱭ ᱢᱟ ᱥᱚᱠᱛᱚᱭ ᱵᱩᱞᱩᱜ ᱠᱟᱱᱟ ᱟᱨ ᱚᱲᱟᱜ ᱨᱮ ᱡᱟᱦᱟᱱᱟᱜ ᱩᱛᱩ ᱵᱩᱞᱩᱝ ᱦᱚᱸ ᱵᱟᱭ ᱠᱤᱨᱤᱧᱮᱜᱼᱟ, ᱢᱮᱱ ᱞᱮᱠᱷᱟᱱ ᱵᱩᱞᱩᱝ ᱥᱟᱞᱟᱜ ᱠᱚᱜᱮ ᱞᱤᱧ ᱡᱚᱢᱮᱜᱼᱟ᱾ ᱟᱨ ᱱᱚᱝᱠᱟ ᱡᱟᱦᱟᱱᱟᱜ ᱠᱟᱛᱷᱟᱧ ᱞᱟᱹᱭᱟ ᱨᱮᱦᱚᱸ ᱟᱸᱡᱚᱢ ᱦᱚᱸ ᱵᱟᱭ ᱟᱸᱡᱚᱢᱟ᱾ ᱪᱮᱫ ᱞᱮᱠᱟ ᱪᱟᱵᱟᱭᱮᱱᱟ ᱵᱤᱱ? ᱜᱚᱲᱟ, ᱜᱚᱲᱟ᱾ ᱤᱧ ᱜᱚᱲᱟᱭ᱾ ᱟᱢ ᱜᱚᱲᱟᱭ ᱠᱟᱱᱟ? ᱤᱧ ᱜᱚᱲᱟᱭ᱾ ᱡᱟᱶᱟᱭ ᱪᱮᱫ ᱞᱮᱠᱟ ᱵᱤᱱ ᱵᱩᱞ ᱪᱟᱵᱟᱭᱮᱱᱟ? ᱛᱤ ᱠᱚ ᱵᱤᱱ ᱴᱟᱨᱦᱟᱜ ᱠᱟᱱ ᱫᱚ᱾ ᱫᱟᱜ ᱠᱚᱦᱚᱸ ᱵᱤᱱ ᱧᱩ ᱪᱟᱵᱟᱭᱮᱱ᱾ ᱦᱟᱯᱮ, ᱦᱟᱯᱮ, ᱫᱩᱲᱩᱵ, ᱫᱩᱲᱩᱵ, ᱫᱩᱲᱩᱵ᱾ ᱦᱟᱯᱮ, ᱟᱹᱞᱤᱧ ᱠᱚᱵᱤᱱ ᱫᱩᱲᱩᱵ ᱟᱹᱞᱤᱧᱟ᱾ ᱵᱟᱝ, ᱵᱟᱝ, ᱫᱩᱲᱩᱵ, ᱫᱩᱲᱩᱵ᱾ ᱵᱟᱹᱞᱤᱧ ᱫᱩᱲᱩᱵ ᱟᱠᱚ᱾ ᱢᱤᱫ ᱴᱟᱠᱟ ᱜᱟᱱ ᱯᱩᱭᱥᱟᱹ ᱚᱲᱟᱜ ᱨᱮᱜᱮ ᱵᱟᱭ ᱫᱚᱦᱚᱭᱮᱫᱼᱟ᱾ ᱱᱚᱝᱠᱟ ᱵᱩᱞ ᱛᱮᱜᱮ ᱡᱤᱱᱤᱥ ᱨᱮ ᱛᱟᱦᱮᱸ ᱠᱚᱜ ᱠᱟᱱᱟ ᱟᱨ ᱚᱲᱟᱜ ᱨᱮᱱᱟᱜ ᱠᱟᱛᱷᱟ ᱦᱚᱸ ᱵᱟᱭ ᱵᱩᱡᱷᱟᱹᱣᱮᱫᱼᱟ᱾ ᱫᱟᱠᱟ ᱠᱚ ᱡᱚᱢ ᱠᱮᱜᱼᱟ? ᱟᱫᱚ ᱟᱹᱵᱤᱱ ᱢᱟ ᱱᱚᱜᱼᱚ ᱱᱚᱝᱠᱟ ᱪᱮᱫ ᱞᱮᱠᱟ ᱨᱮ ᱟᱫᱚ ᱟᱹᱞᱤᱧ ᱫᱚ ᱵᱮᱥ ᱜᱮ᱾ ᱟᱹᱞᱤᱧ ᱫᱚ ᱵᱮᱥ ᱜᱮ᱾ ᱴᱷᱤᱠ ᱜᱮᱭᱟᱞᱤᱧ ᱟᱹᱞᱤᱧ᱾ ᱱᱚᱰᱮ ᱢᱤᱥᱨᱟᱧ ᱮ ᱞᱟᱹᱭᱮᱜᱼᱟ, ᱩᱛᱩ ᱵᱩᱞᱩᱝ ᱪᱮᱫ ᱦᱚᱸ ᱵᱟᱭ ᱟᱹᱵᱤᱱ ᱟᱹᱜᱩᱣᱟᱭ ᱠᱟᱱᱟ᱾ ᱱᱚᱝᱠᱟ ᱜᱮ ᱫᱤᱱ ᱫᱤᱱ ᱧᱚᱜ ᱜᱮᱵᱤᱱ ᱵᱩᱞ ᱠᱟᱛᱮ ᱵᱤᱱ ᱦᱤᱡᱩᱜ ᱠᱟᱱᱟ᱾ ᱦᱳᱭ, ᱟᱫᱚ ᱡᱤᱣᱤ ᱡᱤᱵᱚᱱ ᱵᱷᱳᱨ ᱡᱩᱫᱤ ᱱᱚᱝᱠᱟ ᱵᱟᱹᱞᱤᱧ ᱨᱟᱹᱥᱠᱟᱹᱭᱟ, ᱱᱚᱝᱠᱟ ᱵᱟᱹᱞᱤᱧ ᱧᱩᱭᱟ, ᱟᱨ ᱛᱤᱥ ᱞᱤᱧ ᱧᱩᱭᱟ ᱜᱚᱡ ᱠᱟᱛᱮ? ᱡᱤᱣᱤ ᱡᱤᱵᱚᱱ ᱢᱮᱱᱟᱜ ᱵᱷᱳᱨ ᱡᱚᱢᱟᱢ ᱧᱩᱭᱟᱢ ᱨᱟᱹᱥᱠᱟᱹ ᱨᱮᱢ ᱛᱟᱦᱮᱱᱟ᱾ ᱦᱳᱭ᱾ ᱥᱮᱫᱟᱭ ᱦᱟᱯᱲᱟᱢ ᱠᱚ ᱞᱟᱹᱭ ᱦᱚᱴᱚ ᱠᱟᱜᱼᱟ᱾ ᱟᱨ ᱪᱮᱫ? ᱦᱮᱸ᱾ ᱢᱤᱥᱨᱟᱢ ᱵᱩᱞᱩᱝ ᱥᱟᱞᱟᱜ ᱦᱚᱸᱞᱤᱧ ᱡᱚᱢ ᱠᱮᱫᱟ ᱟᱹᱞᱤᱧ ᱫᱚ᱾ ᱫᱩᱲᱩᱵ ᱨᱮᱦᱚᱸ ᱵᱟᱹᱵᱤᱱ ᱴᱟᱨᱦᱟᱜ ᱠᱟᱱᱟ᱾ ᱦᱳᱭ ᱜᱚ, ᱛᱮᱦᱮᱧ ᱜᱮ ᱠᱷᱟᱹᱞᱤᱧ ᱧᱩ ᱠᱟᱜᱼᱟ, ᱩᱱᱫᱤᱱ ᱫᱚ ᱚᱱᱟ ᱫᱚ ᱵᱟᱹᱞᱤᱧ ᱧᱩ ᱵᱟᱲᱟᱭ ᱛᱟᱦᱮᱸᱫ᱾ ᱦᱳᱭ, ᱩᱱᱫᱤᱱ ᱠᱚᱫᱚ ᱵᱟᱹᱞᱤᱧ ᱧᱩᱭᱟ᱾ ᱛᱷᱤᱨᱩᱜ ᱢᱮᱥᱮ᱾ ᱭᱟ, ᱦᱳᱭ, ᱫᱩ, ᱮ ᱜᱚ, ᱫᱟᱠᱟ ᱞᱩ ᱢᱮ ᱫᱚ᱾ ᱫᱟᱠᱟᱧ ᱞᱩᱭᱟ᱾ ᱩᱛᱩ ᱫᱚ ᱵᱟᱹᱱᱩᱜ ᱠᱟᱜᱼᱟ, ᱫᱟᱠᱟᱧ ᱞᱩᱭᱟ᱾ ᱩᱛᱩ? ᱚᱱᱮ ᱢᱟᱹᱨᱤᱪ ᱛᱟᱦᱮᱸ ᱠᱟᱱᱟ, ᱢᱟᱹᱨᱤᱪ ᱨᱟᱯᱟᱜ᱾ ᱚᱱᱟ ᱢᱟ ᱢᱮᱛᱟᱜ ᱢᱮ, ᱯᱚᱨᱤᱵᱟ ᱠᱚ ᱠᱤᱨᱤᱧ ᱟᱹᱜᱩᱭ ᱢᱮ᱾ ᱵᱟᱢ ᱠᱤᱨᱤᱧ ᱟᱹᱜᱩ ᱞᱮᱜᱼᱟ ᱠᱤᱨᱤᱧ ᱦᱚᱸ᱾ ᱮ ᱫᱟ, ᱤᱧ ᱫᱚ ᱟᱨ ᱠᱷᱟᱱ ᱛᱮᱦᱮᱧ ᱧᱚᱜ ᱜᱮ ᱤᱫᱤ ᱛᱟᱨᱟᱧ ᱢᱮ᱾ ᱮ ᱜᱚ, ᱟᱢ ᱫᱚ ᱥᱮ ᱚᱱᱟ ᱠᱟᱛᱷᱟ ᱠᱚᱫᱚ ᱟᱞᱚᱢ ᱞᱟᱹᱭ ᱵᱟᱲᱟᱭᱟ ᱥᱮ᱾ ᱦᱳᱭ᱾ ᱫᱩ ᱪᱟᱞᱟᱜ ᱢᱮ, ᱵᱷᱤᱛᱤᱨ ᱥᱮᱫ ᱧᱮᱞ ᱢᱮ, ᱚᱱᱟ ᱜᱚᱡᱟ ᱜᱚᱡᱟ ᱟᱹᱞᱩ ᱛᱟᱦᱮᱸ ᱠᱟᱱᱟ, ᱚᱱᱟ ᱛᱟᱹᱱᱤᱡ ᱨᱟᱯᱟᱜ ᱢᱮ ᱫᱩ᱾ ᱦᱳᱭ᱾ ᱫᱩ, ᱫᱩ, ᱫᱩ᱾ ᱫᱩ ᱥᱮ᱾ ᱫᱩ, ᱟᱢ ᱫᱚ ᱥᱟᱞᱟ ᱤᱧ ᱨᱚᱯᱚᱲ ᱠᱟᱱᱟ ᱯᱩᱨᱟᱹ᱾ ᱨᱟᱯᱟᱜ᱾ ᱢᱟᱲᱟᱝ ᱠᱷᱚᱱ ᱢᱟ ᱱᱟᱥᱮ ᱦᱚᱸ ᱵᱟᱹᱵᱤᱱ ᱟᱹᱨᱩ ᱞᱮᱱ, ᱛᱟᱹᱦᱩ ᱛᱟᱹᱦᱩ ᱜᱮᱵᱤᱱ ᱧᱩ ᱤᱫᱤ᱾ ᱡᱟᱶᱟᱭ, ᱟᱹᱵᱤᱱ ᱡᱟᱦᱟᱸ ᱛᱤᱱᱟᱹᱜ ᱵᱤᱱ ᱨᱳᱡᱽᱜᱟᱨᱮᱜᱼᱟ, ᱚᱱᱟ ᱠᱷᱚᱱ ᱵᱟᱹᱲᱛᱤ ᱵᱤᱱ ᱠᱷᱚᱨᱪᱚᱭᱮᱜᱼᱟ, ᱧᱩ ᱛᱮᱜᱮ ᱵᱤᱱ ᱪᱟᱵᱟᱭᱮᱜᱼᱟ᱾ ᱡᱟᱦᱟᱸ ᱛᱤᱥᱚᱜ ᱵᱷᱟᱹᱜᱽᱱᱟᱹᱭ ᱛᱟᱠᱚ ᱠᱚ ᱦᱮᱡ ᱞᱮᱱᱠᱷᱟᱱ ᱱᱚᱝᱠᱟ ᱛᱮᱫᱚ ᱪᱮᱫ ᱞᱮᱠᱟ ᱨᱮᱵᱤᱱ ᱟᱹᱥᱩᱞ ᱠᱚᱣᱟ? ᱮ ᱜᱚ, ᱟᱸᱡᱚᱢ ᱵᱤᱱ, ᱟᱹᱞᱤᱧ ᱛᱤᱱᱟᱹᱜ ᱞᱤᱧ ᱤᱱᱠᱚᱢᱮᱜᱼᱟ, ᱦᱮᱸ᱾ ᱟᱹᱞᱤᱧ ᱫᱚ ᱤᱱᱟᱹᱜ ᱜᱮᱞᱤᱧ ᱧᱩᱭᱟ᱾ ᱟᱹᱞᱤᱧᱟᱜ ᱤᱱᱠᱚᱢ ᱫᱚ ᱟᱹᱞᱤᱧ ᱞᱤᱧ ᱧᱩᱭᱟ᱾ ᱚᱱᱟ ᱟᱹᱵᱤᱱ ᱪᱮᱫ ᱦᱚᱸ ᱵᱟᱹᱵᱤᱱ ᱢᱮᱱ ᱫᱟᱲᱮᱭᱟᱜᱼᱟ᱾ ᱦᱳᱭ᱾ ᱟᱹᱞᱤᱧ ᱛᱤᱱᱟᱹᱜ ᱞᱤᱧ ᱤᱱᱠᱚᱢᱮᱜᱼᱟ, ᱚᱱᱟ ᱫᱚ ᱟᱹᱞᱤᱧ ᱞᱤᱧ ᱧᱩ ᱪᱟᱵᱟ ᱠᱮᱫ ᱛᱮᱞᱤᱧ, ᱡᱟᱦᱟᱸ ᱠᱮᱫ ᱛᱮᱞᱤᱧ, ᱚᱱᱟ ᱫᱚ ᱟᱹᱞᱤᱧ ᱞᱤᱧ ᱵᱟᱲᱟᱭᱟ᱾ ᱟᱨ ᱡᱟᱦᱟᱸ ᱛᱤᱥ ᱵᱷᱟᱹᱜᱽᱱᱟᱹ ᱛᱟᱠᱚ ᱠᱚ ᱦᱮᱡ ᱞᱮᱱᱠᱷᱟᱱ, ᱩᱱ ᱥᱚᱢᱚᱭ ᱫᱮᱠᱷᱟ ᱡᱟᱵᱮ ᱩᱱᱠᱩ ᱟᱠᱚ ᱠᱚᱛᱮ ᱠᱚ ᱡᱟᱦᱟᱸ ᱪᱤᱠᱟᱹᱭᱟ, ᱤᱧ ᱚᱱᱟ ᱨᱮ ᱪᱮᱫ ᱦᱚᱸ ᱵᱟᱝ᱾ ᱦᱳᱭ᱾ ᱤᱧᱤᱧ ᱤᱱᱠᱚᱢᱮᱜᱼᱟ, ᱤᱧᱤᱧ ᱧᱩᱭᱟ, ᱟᱨ ᱪᱮᱫ ᱦᱚᱸ ᱵᱟᱝ᱾ ᱮᱭ, ᱴᱤᱢᱤ, ᱦᱮᱸ᱾ ᱭᱟ, ᱟᱯᱮ ᱨᱮᱱ ᱥᱤᱢ ᱠᱚ ᱢᱮᱱᱟᱜ ᱠᱚᱣᱟ ᱥᱮ ᱵᱟᱝ? ᱢᱤᱫᱴᱟᱝ ᱜᱟᱱ ᱜᱚᱡ ᱠᱚ᱾ ᱮ, ᱥᱚᱢᱟᱭ ᱫᱟ, ᱭᱟ, ᱥᱤᱢ ᱫᱚ ᱢᱮᱱᱟᱜ ᱠᱚᱜᱮᱭᱟ, ᱵᱟᱲᱟᱭ ᱠᱮᱫ᱾ ᱭᱟ, ᱟᱫᱚ ᱦᱮᱱᱟᱝ ᱨᱮ ᱵᱟᱢ ᱞᱟᱹᱭᱟ, ᱩᱱᱠᱩ ᱜᱚᱲᱟ ᱠᱷᱚᱱ ᱠᱚ ᱩᱰᱩᱠ ᱮᱱᱟ᱾ ᱪᱚ, ᱪᱚ, ᱞᱟᱝ ᱧᱮᱞ ᱠᱚᱣᱟ, ᱪᱚ᱾ ᱥᱤᱢ ᱞᱟᱝ ᱧᱮᱞ ᱟᱹᱜᱩ ᱠᱚᱣᱟ᱾ ᱪᱚ, ᱪᱚ, ᱪᱚ᱾ ᱪᱚ, ᱩᱱᱠᱩ ᱞᱟᱝ ᱧᱮᱞ ᱠᱚ ᱛᱮᱞᱟᱝ ᱜᱚᱡ ᱠᱚᱣᱟ᱾ ᱦᱳᱭ, ᱦᱚᱧᱦᱟᱨ ᱦᱮᱡ ᱠᱟᱱᱟ, ᱡᱚᱢ ᱛᱚᱨᱟ ᱠᱚᱣᱟ᱾ ᱦᱳᱭ, ᱡᱚᱢ ᱛᱚᱨᱟ ᱠᱚᱣᱟ᱾ ᱢᱟᱥᱮ, ᱢᱟᱥᱮ, ᱱᱩᱭ ᱡᱟᱶᱟᱭ ᱛᱟᱹᱦᱩ ᱜᱮ ᱧᱩ ᱤᱫᱤᱭᱮᱫ ᱫᱚᱭ, ᱱᱚᱝᱠᱟ ᱛᱮᱫᱚ ᱱᱩᱭ ᱫᱚᱭ ᱵᱩᱡᱷᱟᱹᱜ ᱟᱭ ᱥᱮ ᱵᱟᱝᱟ? ᱵᱟᱭ ᱵᱩᱡᱷᱟᱹᱜ ᱜᱮᱭᱟ ᱪᱮᱫ ᱪᱚᱝ, ᱟᱨ ᱯᱟᱹᱨᱣᱟᱹ ᱧᱩ ᱵᱟᱭ ᱵᱟᱹᱜᱤ ᱜᱮᱭᱟ᱾ ᱥᱩᱠᱨᱤ ᱠᱤ ᱡᱚᱢᱮᱢ ᱵᱟᱹᱜᱤ ᱦᱚᱪᱚᱭᱮᱭᱟ? ᱮ ᱜᱚ, ᱭᱟᱢ ᱟᱸᱡᱚᱢᱮᱜᱼᱟ? ᱦᱮᱸ, ᱞᱟᱹᱭ ᱢᱮ᱾ ᱪᱮᱫ ᱢᱟᱥᱮ? ᱛᱮᱦᱮᱧ ᱫᱚ ᱱᱟᱦᱟᱜ, ᱦᱳᱭ, ᱦᱮᱸ, ᱤᱧ ᱚᱯᱷᱤᱥ ᱠᱷᱚᱱᱤᱧ ᱨᱩᱣᱟᱹᱲ ᱞᱮᱱᱠᱷᱟᱱ ᱱᱟᱦᱟᱜ, ᱢᱮᱞᱟ ᱧᱮᱞ ᱞᱟᱝ ᱪᱟᱞᱟᱜᱼᱟ, ᱥᱚᱡᱷᱮ ᱦᱟᱛᱟᱲ ᱠᱚᱜ ᱢᱮ, ᱦᱳᱭ᱾ ᱢᱮᱞᱟ ᱧᱮᱞ ᱵᱟᱝ? ᱦᱳᱭ᱾ ᱦᱚᱸ, ᱴᱷᱤᱠ ᱜᱮᱭᱟ᱾ ᱟᱨ ᱱᱟᱦᱟᱜ ᱨᱩᱢᱟᱞ ᱢᱟᱢ ᱵᱟᱹᱜᱤ ᱦᱚᱴᱚᱣᱟᱜ ᱠᱟᱱ ᱫᱚ, ᱦᱳᱭ᱾ ᱫᱤᱱ ᱜᱮ ᱢᱤᱫᱴᱟᱝ ᱟᱨ ᱢᱤᱫᱴᱟᱝ ᱡᱟᱦᱟᱱᱟᱜ ᱜᱮᱢ ᱵᱟᱹᱜᱤᱭᱟ᱾ ᱵᱟᱰᱟᱭ ᱜᱤᱭᱟᱹᱧ ᱯᱟᱨᱟ, ᱟᱢ ᱤᱧ ᱴᱷᱮᱱ ᱠᱷᱚᱱ ᱵᱟᱢ ᱤᱫᱤ ᱞᱮᱠᱷᱟᱱ ᱟᱢ ᱫᱚ ᱵᱟᱢ ᱪᱟᱞᱟᱣ ᱫᱟᱲᱮᱭᱟᱜᱼᱟ᱾ ᱦᱳᱭ, ᱴᱷᱤᱠ ᱜᱮᱭᱟ, ᱚᱱᱮ ᱚᱱᱠᱟᱧ ᱞᱟᱹᱭᱟᱫ ᱢᱮᱭᱟ, ᱟᱢ ᱨᱮᱰᱤ ᱦᱟᱛᱟᱲ ᱠᱚᱜ ᱢᱮ, ᱤᱧ ᱫᱷᱤᱱᱟᱹᱝ ᱚᱯᱷᱤᱥ ᱠᱷᱚᱱᱤᱧ ᱦᱮᱡ ᱞᱮᱱᱠᱷᱟᱱ ᱦᱟᱸᱜ ᱞᱟᱝ ᱪᱟᱞᱟᱜᱼᱟ, ᱦᱳᱭ᱾ ᱦᱳᱭ, ᱴᱷᱤᱠ ᱜᱮᱭᱟ ᱛᱚᱵᱮ᱾ ᱦᱳᱭ᱾ ᱥᱚᱡᱷᱮ ᱦᱟᱛᱟᱲᱚᱜ ᱟᱹᱧ ᱦᱟᱸᱜ᱾ ᱦᱳᱭ᱾ ᱥᱚᱢᱟᱭ ᱫᱟ, ᱭᱟ ᱵᱮᱨᱮᱫ ᱢᱮᱥᱮ᱾ ᱭᱟ, ᱚᱠᱚᱭ ᱠᱟᱱᱟ ᱯᱟᱹᱣᱨᱟᱹ ᱠᱚᱫᱚ ᱧᱩᱭᱟ? ᱭᱟ, ᱮᱠᱞᱟ ᱜᱮ ᱵᱟᱹᱜᱤ ᱦᱚᱴᱚ ᱟᱹᱫᱤᱧ ᱫᱚ ᱤᱧ ᱢᱟ᱾ ᱮ ᱥᱚᱢᱟᱭ ᱫᱟ, ᱭᱟ ᱵᱮᱨᱮᱫ ᱢᱮᱥᱮ᱾ ᱭᱟ, ᱚᱠᱚᱭ ᱠᱟᱱᱟ ᱯᱟᱹᱣᱨᱟᱹ ᱧᱩᱭᱟ? ᱦᱟᱴ ᱯᱟᱛᱟ ᱚᱠᱚᱭ ᱥᱟᱞᱟᱜ ᱤᱧ ᱫᱟᱬᱟᱱᱟ? ᱮ ᱥᱚᱢᱟᱭ ᱫᱟ, ᱭᱟ ᱵᱮᱨᱮᱫ ᱢᱮ, ᱟᱞᱚᱢ ᱵᱟᱹᱜᱤᱭᱟᱹᱧᱟ᱾ ᱥᱩᱨ ᱥᱩᱯᱩᱨ ᱫᱩᱲᱩᱵ ᱠᱟᱛᱮ ᱯᱟᱹᱣᱨᱟᱹ ᱠᱚ ᱚᱠᱚᱭ ᱥᱟᱞᱟᱜ ᱤᱧ ᱧᱩᱭᱟ, ᱭᱟ ᱥᱚᱢᱟᱭ ᱫᱟ? ᱭᱟ ᱵᱮᱨᱮᱫ ᱢᱮᱥᱮ᱾ ᱮ ᱥᱚᱢᱟᱭ ᱫᱟ, ᱭᱟ ᱮᱠᱞᱟ ᱵᱟᱹᱜᱤᱭᱟᱹᱫᱤᱧᱟ, ᱯᱟᱹᱣᱨᱟᱹ ᱦᱚᱸ ᱵᱟᱢ ᱧᱩ ᱛᱟᱨᱟ ᱞᱮᱭᱟ᱾ ᱭᱟᱢ ᱞᱟᱹᱭᱟᱹᱧ ᱠᱷᱟᱱᱤᱧ ᱟᱹᱜᱩ ᱛᱟᱨᱟ ᱠᱚᱣᱟ ᱯᱮ ᱜᱤᱞᱟᱹᱥ ᱜᱟᱱ᱾ ᱮ ᱥᱚᱢᱨᱟᱭ ᱫᱟ, ᱭᱟᱢ ᱵᱟᱹᱜᱤᱭᱟᱹᱫᱤᱧ ᱫᱚ ᱵᱮᱨᱮᱫ ᱢᱮᱥᱮ᱾ ᱭᱟ ᱮᱠᱞᱟ ᱜᱮᱢ ᱵᱟᱹᱜᱤᱭᱟᱹᱫᱤᱧ ᱫᱚ, ᱚᱠᱚᱭ ᱥᱟᱞᱟᱜ ᱤᱧ ᱜᱟᱛᱮᱜᱼᱟ? ᱮ ᱥᱚᱢᱨᱟᱭ ᱫᱟ, ᱭᱟ ᱵᱮᱨᱮᱫ ᱢᱮᱥᱮ᱾ ᱮ ᱦᱤᱞᱤ᱾ ᱪᱮᱫ ᱭᱟ? ᱥᱚᱡᱷᱮ ᱮᱢ ᱪᱷᱩᱴᱟᱹᱣ ᱠᱟᱱᱟ ᱵᱟ? ᱦᱳᱭ, ᱥᱚᱡᱷᱮᱜ ᱠᱟᱹᱱᱟᱹᱧ᱾ ᱚᱠᱟ ᱥᱮᱱ ᱵᱤᱱ ᱪᱟᱞᱟᱜ ᱞᱟᱹᱜᱤᱫ? ᱟᱯᱮ ᱚᱲᱟᱜ ᱥᱮᱱ? ᱟᱯᱮ ᱚᱲᱟᱜ ᱥᱮᱱ ᱡᱩᱫᱤ ᱵᱤᱱ ᱪᱟᱞᱟᱜ ᱠᱟᱱᱟ ᱢᱮᱱᱠᱷᱟᱱ, ᱮ ᱦᱤᱞᱤ, ᱤᱧ ᱦᱚᱸ ᱤᱫᱤ ᱛᱚᱨᱟᱧ ᱵᱤᱱ᱾ ᱭᱟ, ᱵᱚᱠᱚᱢ ᱠᱩᱲᱤ ᱛᱟᱠᱚ ᱥᱟᱞᱟᱜ ᱡᱟᱦᱟᱸ ᱜᱤᱧ ᱨᱚᱯᱚᱲ ᱛᱚᱨᱟ ᱧᱚᱜᱚᱜᱼᱟ᱾ ᱭᱟ, ᱟᱞᱮ ᱚᱲᱟᱜ ᱠᱚᱫᱚ ᱵᱟᱝᱟᱜ ᱠᱟᱱ ᱛᱟᱹᱞᱤᱧᱟ ᱭᱟ᱾ ᱟᱫᱚ? ᱢᱮᱲᱟ ᱧᱮᱞ ᱞᱤᱧ ᱪᱟᱞᱟᱜ ᱠᱟᱱᱟ᱾ ᱚᱦᱚ, ᱢᱮᱲᱟ ᱧᱮᱞ ᱵᱤᱱ ᱪᱟᱞᱟᱜ ᱠᱟᱱᱟ? ᱦᱳᱭ᱾ ᱤᱧ ᱢᱮᱱᱫᱟᱹᱧ ᱯᱟᱪᱮ ᱟᱯᱮ ᱚᱲᱟᱜ ᱥᱮᱱ ᱵᱤᱱ ᱪᱟᱞᱟᱣ ᱠᱚᱜᱼᱟ, ᱟᱨ ᱵᱟᱠᱷᱟᱱ ᱤᱧ ᱜᱚᱲᱚ ᱟᱵᱤᱱ ᱠᱮᱭᱟ᱾ ᱭᱟ, ᱟᱞᱮ ᱚᱲᱟᱜ ᱞᱤᱧ ᱪᱟᱞᱟᱣ ᱠᱚᱜ ᱨᱮᱦᱚᱸ ᱟᱢ ᱠᱚᱫᱚ ᱵᱟᱢ ᱪᱟᱞᱟᱣ ᱠᱚᱜᱼᱟ, ᱵᱟᱲᱟᱭ ᱠᱮᱫᱟᱢ᱾ ᱱᱤᱛ ᱜᱮ ᱞᱟᱹᱭ ᱜᱮᱢ ᱞᱟᱹᱭᱮᱜᱼᱟ, ᱛᱟᱭᱚᱢ ᱛᱮᱫᱚᱢ ᱪᱷᱩᱵᱤ ᱵᱟᱲᱟᱭᱟ᱾ ᱭᱟ, ᱛᱟᱭᱚᱢ ᱛᱮᱫᱚ ᱪᱷᱩᱵᱤ ᱠᱟᱛᱷᱟ ᱫᱚ ᱵᱟᱝᱟ, ᱭᱟ, ᱱᱤᱛᱚᱜ ᱫᱚ ᱤᱧ ᱫᱩᱧ ᱯᱷᱩᱨᱛᱤ ᱧᱚᱜ ᱮᱱ ᱜᱮᱭᱟ᱾ ᱯᱷᱩᱨᱛᱤ ᱧᱚᱜ ᱮᱱᱟ? ᱯᱷᱩᱨᱛᱤ ᱮᱱᱟᱹᱧ, ᱚᱱᱠᱟ ᱢᱟᱲᱟᱝ ᱞᱮᱠᱟ ᱫᱚ ᱤᱧ ᱫᱚ ᱢᱟᱱᱮ ᱵᱟᱹᱧ ᱜᱟᱭᱟᱞ ᱜᱩᱭᱩᱞ ᱵᱟᱲᱟᱜ ᱠᱟᱱᱟ ᱱᱤᱛᱚᱜ ᱫᱚ᱾ ᱯᱷᱩᱨᱛᱤ ᱜᱮ ᱭᱟ, ᱦᱳᱭ, ᱯᱩᱨᱟᱹ᱾ ᱢᱮᱲᱟ ᱧᱮᱞ ᱞᱤᱧ ᱪᱟᱞᱟᱜᱼᱟ, ᱪᱮᱫ ᱠᱚ ᱦᱟᱱᱟ ᱱᱟᱣᱟ ᱞᱤᱧ ᱠᱤᱨᱤᱧᱟ, ᱵᱟᱲᱟᱭ ᱠᱮᱜᱼᱟᱢ᱾ ᱛᱮᱦᱮᱧ ᱵᱟᱭ ᱪᱟᱞᱟᱣ ᱟᱠᱟᱱᱟ, ᱪᱷᱩᱴᱤ ᱢᱮᱱᱟᱜ ᱛᱟᱭᱟ ᱛᱮᱦᱮᱧ᱾ ᱚ ᱦᱚᱸ᱾ ᱚᱱᱟ ᱠᱷᱟᱹᱛᱤᱨ ᱞᱤᱧ ᱪᱟᱞᱟᱣ ᱜᱚᱫᱚᱜ ᱠᱟᱱᱟ᱾ ᱚ, ᱢᱮᱲᱟ ᱧᱮᱞ ᱵᱤᱱ ᱪᱟᱞᱟᱜ ᱠᱟᱱᱟ ᱵᱟ? ᱦᱳᱭ᱾ ᱴᱷᱤᱠ ᱜᱮᱭᱟ ᱛᱚᱵᱮ, ᱤᱧ ᱦᱚᱸ ᱱᱟ ᱧᱮᱞ ᱞᱟᱹᱜᱤᱫ, ᱵᱟᱠᱷᱟᱱ ᱛᱟᱨᱟᱥᱤᱧ ᱛᱟᱨᱟᱥᱤᱧ ᱪᱟᱞᱟᱣ ᱦᱩᱭᱩᱜᱼᱟ ᱱᱟ ᱚᱱᱛᱮ ᱢᱮᱲᱟ ᱥᱮᱱ ᱜᱮ ᱱᱟ, ᱦᱳᱭ᱾ ᱟᱫᱚ ᱢᱤᱫ ᱜᱷᱟᱹᱲᱤ ᱦᱟᱸᱰᱮ ᱜᱮᱵᱚᱱ ᱧᱟᱯᱟᱢᱚᱜᱼᱟ ᱦᱟᱸᱜ᱾ ᱢᱮᱲᱟ ᱨᱮ᱾ ᱢᱮᱲᱟ᱾ ᱪᱮᱫ ᱞᱮᱠᱟ, ᱦᱮᱡ ᱟᱠᱟᱱᱟᱢ ᱵᱟ? ᱦᱳᱭ, ᱱᱤᱛᱚᱜ ᱫᱚᱧ ᱦᱮᱡ ᱟᱠᱟᱱᱟ᱾ ᱚ ᱦᱳᱭ, ᱭᱟ ᱦᱳᱭ, ᱟᱹᱞᱤᱧ ᱦᱚᱸ ᱟᱢ ᱦᱤᱞᱤ ᱛᱮᱞᱤᱧ ᱚᱱᱛᱮ ᱢᱮᱲᱟ ᱥᱮᱱ ᱞᱤᱧ ᱪᱟᱞᱟᱣ ᱧᱚᱜᱚᱜ ᱞᱟᱹᱜᱤᱫ᱾ ᱚ, ᱢᱮᱲᱟ ᱥᱮᱱ ᱵᱟ? ᱦᱳᱭ᱾ ᱚ, ᱴᱷᱤᱠ ᱜᱮᱭᱟ, ᱤᱧ ᱦᱚᱸ ᱨᱮᱰᱤ ᱮᱱᱟᱢ ᱥᱮ ᱵᱟᱝ? ᱦᱳᱭ, ᱨᱮᱰᱤ ᱦᱩᱭᱱᱟ᱾ ᱟᱡ ᱫᱚᱭ ᱞᱟᱹᱭᱮᱜᱼᱟ, ᱟᱞᱮ ᱚᱲᱟᱜ ᱞᱟᱝ ᱪᱟᱞᱟᱜ ᱠᱟᱱᱟ᱾ ᱤᱧ ᱢᱮᱱᱮᱫ ᱯᱟᱪᱮ ᱟᱯᱮ ᱱᱟᱹᱭᱦᱟᱹᱨ ᱥᱮᱱ ᱵᱤᱱ ᱪᱟᱞᱟᱜ ᱠᱟᱱᱟ ᱯᱟᱪᱮᱫ᱾ ᱵᱟᱝᱟ᱾ ᱚ ᱦᱚᱸ᱾ ᱚ, ᱴᱷᱤᱠ ᱜᱮᱭᱟ ᱛᱚᱵᱮ ᱢᱟ᱾ ᱦᱳᱭ, ᱱᱚᱣᱟᱧ ᱫᱚᱦᱚ ᱦᱚᱴᱚ ᱠᱟᱜ ᱜᱮ᱾ ᱦᱚᱸ᱾ ᱟᱫᱚ ᱟᱢ ᱫᱚ ᱚᱠᱟ ᱥᱮᱱ ᱮᱢ ᱦᱮᱡ ᱞᱮᱱ ᱛᱟᱦᱮᱸᱫ ᱥᱮ? ᱭᱟ, ᱚᱠᱟ ᱥᱮᱱ ᱦᱚᱸ ᱵᱟᱝ, ᱱᱚᱝᱠᱟ ᱜᱮ ᱫᱟᱬᱟᱱ ᱜᱮ᱾ ᱫᱟᱬᱟᱱ ᱜᱮ ᱵᱟᱝ? ᱦᱳᱭ, ᱟᱫᱚ ᱪᱮᱫ ᱮᱢ ᱪᱤᱠᱟᱹ ᱵᱟᱲᱟᱭᱟ? ᱚᱲᱟᱜ ᱨᱮ ᱛᱟᱦᱮᱸ ᱦᱚᱸ ᱢᱟᱱᱮ ᱵᱮᱥ ᱵᱟᱭ ᱵᱩᱡᱷᱟᱹᱜ ᱠᱟᱱᱟ᱾ ᱟᱪᱪᱷᱟ, ᱫᱟᱬᱟ ᱵᱟᱲᱟ ᱞᱮᱠᱷᱟᱱ ᱫᱚ ᱴᱷᱤᱠ ᱧᱚᱜ᱾ ᱴᱷᱤᱠ ᱜᱮᱭᱟ, ᱡᱤᱛᱩ ᱫᱟ, ᱟᱹᱵᱤᱱ ᱵᱤᱱ ᱪᱟᱞᱟᱜ ᱠᱟᱱᱟ, ᱢᱟᱱᱮ ᱤᱧ ᱦᱚᱸᱧ ᱪᱟᱞᱟᱜ ᱠᱟᱱᱟ ᱦᱟᱸᱜ᱾ ᱦᱳᱭ, ᱟᱹᱵᱤᱱᱟᱜ ᱛᱟᱭᱚᱢ ᱛᱟᱭᱚᱢ ᱛᱮ᱾ ᱴᱷᱤᱠ ᱜᱮᱭᱟ ᱛᱚᱵᱮ, ᱵᱟᱹᱵᱤ᱾ ᱦᱳᱭ, ᱦᱳᱭ᱾ ᱪᱚ᱾ ᱫᱮᱞᱟ᱾ ᱚᱵᱚᱥᱛᱷᱟ ᱨᱤᱧ ᱧᱮᱞᱮᱫ ᱢᱮᱭᱟ? ᱦᱳᱭ, ᱟᱫᱚ ᱦᱮᱸ? ᱟᱫᱚ ᱪᱤᱠᱟᱹᱛᱮ ᱦᱩᱭᱱᱟ ᱱᱚᱝᱠᱟ ᱫᱚ? ᱪᱮᱫ ᱤᱧ ᱞᱟᱹᱭᱟᱢᱟ ᱢᱟᱥᱮ, ᱤᱧ ᱡᱟᱶᱟᱭ ᱢᱟ ᱥᱚᱠᱛᱚ ᱦᱟᱺᱰᱤ ᱯᱟᱹᱣᱨᱟᱹᱭ ᱧᱩ ᱠᱮᱜᱼᱟ ᱥᱮ, ᱚᱱᱟ ᱠᱷᱟᱹᱛᱤᱨ ᱛᱮᱜᱮ ᱩᱱᱤ ᱫᱚ ᱜᱚᱡ ᱮᱱᱟ᱾ ᱚᱦᱚ, ᱚᱱᱟ ᱠᱷᱟᱹᱛᱤᱨ ᱛᱮᱜᱮ ᱵᱟᱵᱟ᱾ ᱦᱳᱭ᱾ ᱦᱳ, ᱴᱷᱤᱠ ᱜᱮᱭᱟ ᱯᱨᱤᱭᱟ, ᱢᱟᱱᱮ ᱵᱚᱭᱚᱥ ᱠᱚᱢᱟ ᱪᱮᱫ ᱦᱚᱸ ᱵᱟᱝ ᱪᱤᱠᱟᱹ ᱟᱠᱟᱱ ᱛᱟᱢᱟ, ᱟᱨ ᱢᱤᱫᱴᱷᱮᱱ ᱡᱟᱦᱟᱸ ᱨᱮᱜᱮ ᱧᱮᱞ ᱧᱚᱜ ᱠᱟᱛᱮ ᱪᱟᱞᱟᱜ ᱢᱮ᱾ ᱪᱮᱫ ᱤᱧ ᱞᱟᱹᱭᱟ ᱚᱵᱷᱤ ᱢᱟᱥᱮ, ᱱᱤᱛᱚᱜ ᱫᱚ ᱤᱧ ᱫᱚ ᱡᱟᱶᱟᱭ ᱫᱚ ᱵᱟᱝ ᱥᱟᱱᱟᱧ ᱠᱟᱱᱟ᱾ ᱵᱟᱝ ᱥᱟᱱᱟᱭᱮᱫ ᱢᱮᱭᱟ? ᱱᱚᱜᱼᱚᱭ ᱵᱚᱭᱚᱥ ᱦᱚᱸ ᱪᱮᱫ ᱦᱚᱸ ᱟᱹᱣᱨᱤ ᱪᱤᱠᱟᱹᱜ ᱛᱟᱢ ᱫᱚ, ᱵᱟᱝ ᱥᱟᱱᱟ ᱜᱚᱫᱮᱜ ᱢᱮᱭᱟ᱾ ᱵᱚᱭᱚᱥ ᱫᱚ ᱪᱮᱫ ᱦᱚᱸ ᱵᱟᱝ ᱪᱤᱠᱟᱹ ᱟᱠᱟᱱ ᱛᱤᱧ ᱨᱮᱦᱚᱸ, ᱮᱱᱛᱮ ᱨᱮᱦᱚᱸ ᱢᱚᱱᱮ ᱤᱧᱟᱹᱜ ᱵᱟᱭ ᱫᱟᱹᱲᱮᱫ ᱛᱤᱧᱟᱹ ᱡᱟᱶᱟᱭᱚᱜ ᱞᱟᱹᱜᱤᱫ᱾ ᱚ, ᱢᱚᱱᱮ ᱵᱟᱭ ᱫᱟᱹᱲᱮᱫ ᱛᱟᱢᱟ ᱵᱟ? ᱮ ᱚᱵᱷᱤ, ᱢᱟ ᱤᱱᱠᱟᱹ ᱜᱮ ᱨᱚᱯᱚᱲᱟ, ᱰᱮᱨᱤᱜ ᱠᱟᱱᱟ, ᱤᱧ ᱥᱮᱱ ᱞᱮᱱ ᱜᱮ᱾ ᱦᱳ, ᱦᱳ, ᱫᱩ ᱪᱟᱞᱟᱜ ᱢᱮ, ᱫᱩ᱾ ᱮ ᱡᱤᱛᱩ ᱫᱟ, ᱟᱢ ᱫᱚ ᱱᱚᱰᱮ ᱫᱩᱲᱩᱵ ᱟᱠᱟᱱᱟᱢ ᱵᱟ? ᱦᱳᱭ ᱭᱟ ᱚᱵᱷᱤ᱾ ᱮ ᱡᱤᱛᱩ ᱫᱟ, ᱪᱮᱫ ᱟᱫᱚᱢ ᱪᱤᱱᱛᱟᱹᱜ ᱠᱟᱱᱟ ᱞᱟᱹᱭ ᱢᱮᱥᱮ? ᱡᱟ ᱦᱩᱭᱩᱜ ᱨᱮᱱᱟᱜ ᱠᱟᱛᱷᱟ ᱚᱱᱟ ᱢᱟ ᱦᱩᱭᱮᱱᱟ, ᱟᱨᱦᱚᱸ ᱱᱤᱛᱚᱜ ᱮᱢ ᱪᱤᱱᱛᱟᱹᱜ ᱠᱟᱱᱟ᱾ ᱤᱧ ᱦᱚᱸᱧ ᱴᱷᱤᱠᱟᱹ ᱫᱟᱲᱮᱭᱟᱜ ᱠᱟᱱ ᱜᱮᱭᱟ, ᱢᱟᱱᱮ ᱪᱤᱱᱛᱟᱹ ᱞᱮᱠᱷᱟᱱ ᱡᱮ ᱩᱱᱤ ᱦᱚᱲ ᱢᱟ ᱵᱟᱭ ᱦᱮᱡ ᱨᱩᱣᱟᱹᱲᱚᱜᱼᱟ, ᱮᱱ ᱨᱮᱦᱚᱸ ᱪᱮᱫᱟᱜ ᱛᱟᱨ ᱱᱚᱣᱟ ᱢᱚᱱᱮ ᱟᱯᱱᱟᱨ ᱜᱮ ᱵᱟᱭ ᱟᱯᱱᱟᱨᱚᱜ ᱠᱟᱱᱟ᱾ ᱵᱟᱭ ᱟᱯᱱᱟᱨᱚᱜ ᱠᱟᱱᱟ᱾ ᱢᱟᱱᱮ ᱟᱢ ᱦᱤᱞᱤ ᱪᱟᱞᱟᱣᱮᱱ ᱠᱷᱚᱱ ᱯᱩᱨᱟᱹ ᱤᱧᱤᱧ ᱮᱠᱞᱟ ᱩᱛᱟᱹᱨ ᱟᱠᱟᱱᱟ᱾ ᱮ ᱡᱤᱛᱩ ᱫᱟ, ᱦᱮᱸ? ᱢᱤᱫᱴᱤᱡ ᱠᱟᱛᱷᱟᱧ ᱞᱟᱹᱭᱟ, ᱠᱷᱟᱨᱟᱯ ᱵᱟᱢ ᱵᱷᱟᱹᱵᱤᱭᱟ ᱛᱚ? ᱪᱮᱫ ᱠᱟᱛᱷᱟ? ᱪᱮᱫ ᱠᱟᱛᱷᱟ ᱢᱟᱥᱮ? ᱟᱨ ᱢᱤᱫᱴᱤᱡ ᱞᱟᱝ ᱟᱹᱜᱩᱣᱟᱢᱟ ᱵᱟᱝᱠᱷᱟᱱ᱾ ᱭᱟ, ᱟᱨ ᱢᱤᱫᱴᱟᱝ ᱟᱹᱜᱩ ᱠᱟᱛᱮᱫ ᱤᱧᱤᱧ ᱞᱟᱹᱭᱟ, ᱚᱠᱚᱭ ᱠᱩᱲᱤᱭᱟᱜ ᱞᱟᱭᱤᱯᱷ ᱯᱩᱨᱟᱹ ᱵᱚᱨᱵᱟᱫᱚᱜ ᱛᱟᱠᱚᱣᱟ ᱢᱟᱥᱮ ᱟᱹᱜᱩ ᱠᱟᱛᱮᱫ ᱫᱚ? ᱵᱚᱨᱵᱟᱫ? ᱵᱚᱨᱵᱟᱫ ᱨᱮᱱᱟᱜ ᱫᱚ ᱪᱮᱫ ᱠᱟᱛᱷᱟ ᱱᱚᱣᱟ ᱫᱚ? ᱢᱟᱱᱮ ᱟᱢ ᱞᱟᱝ ᱟᱹᱜᱩᱣᱟᱢᱟ, ᱵᱚᱨᱵᱟᱫ ᱨᱮᱱᱟᱜ ᱫᱚ ᱪᱮᱫ ᱠᱟᱛᱷᱟ? ᱢᱟᱱᱮ ᱡᱟᱦᱟᱸᱭ ᱠᱩᱲᱤ ᱜᱮ ᱤᱧᱟᱹᱜ ᱪᱟᱹᱠᱨᱤ ᱞᱚᱵ ᱛᱮ ᱦᱮᱡ ᱢᱟᱭ ᱦᱤᱡᱩᱜᱼᱟ, ᱚᱱᱟ ᱢᱟ ᱠᱟᱛᱷᱟ ᱠᱟᱱ ᱜᱮᱭᱟ, ᱠᱤᱱᱛᱩ ᱢᱟᱱᱮ ᱡᱟᱦᱟᱸ ᱛᱤᱨᱤ ᱯᱩᱨᱩᱥ ᱥᱟᱹᱜᱟᱹᱭ ᱫᱚᱦᱚ ᱨᱮᱱᱟᱜ ᱠᱟᱛᱷᱟ, ᱚᱱᱟ ᱫᱚ ᱵᱟᱹᱧ ᱮᱢ ᱫᱟᱲᱮᱣᱟᱭᱟ᱾ ᱚᱦᱚ, ᱚᱱᱠᱟ ᱠᱟᱱᱟ ᱛᱚᱵᱮ ᱮᱱ ᱦᱤᱞᱳᱜ ᱮᱠᱥᱤᱰᱮᱱᱴ ᱯᱚᱨᱮ ᱫᱚ ᱵᱟ? ᱦᱳᱭ, ᱮᱠᱥᱤᱰᱮᱱᱴ ᱯᱚᱨᱮ ᱫᱚ ᱢᱟᱱᱮ ᱤᱧᱟᱹᱜ ᱯᱩᱨᱩᱥᱚᱛᱛᱚ ᱫᱚ ᱱᱚᱥᱴᱚ ᱟᱠᱟᱱ ᱛᱤᱧᱟᱹ᱾ ᱚᱦᱚ, ᱛᱚᱵᱮ ᱪᱮᱫ ᱪᱤᱠᱟᱹ ᱦᱩᱭᱩᱜᱼᱟ ᱛᱚᱵᱮ? ᱚᱦᱚ, ᱮ ᱡᱤᱛᱩ ᱫᱟ, ᱤᱧᱤᱡ ᱢᱤᱫᱴᱤᱡ ᱠᱞᱟᱥᱢᱮᱴ ᱜᱟᱛᱮ ᱠᱩᱲᱤ ᱢᱮᱱᱟᱜ ᱟᱠᱟᱫᱮᱭᱟ, ᱩᱱᱤ ᱦᱚᱸ ᱴᱷᱤᱠ ᱦᱟᱨᱟ ᱛᱚᱨᱟ ᱨᱮᱜᱮ ᱨᱟᱺᱰᱤ ᱟᱠᱟᱱᱟ᱾ ᱦᱮᱸ, ᱪᱮᱫ ᱠᱟᱛᱷᱟᱢ ᱞᱟᱹᱭᱮᱜᱼᱟ ᱚᱵᱷᱤ? ᱦᱳᱭ, ᱟᱨ ᱩᱱᱤ ᱦᱚᱸ ᱱᱚᱝᱠᱟᱱ ᱥᱟᱹᱜᱟᱹᱭ ᱠᱷᱚᱱ ᱫᱚ ᱟᱹᱰᱤ ᱥᱟᱦᱟ ᱨᱮ ᱢᱮᱱᱟᱜ ᱟᱠᱟᱫᱮᱭᱟ᱾ ᱟᱨ ᱞᱟᱹᱭ ᱵᱟᱲᱟᱭ ᱛᱟᱦᱮᱸᱫ ᱱᱚᱣᱟ ᱠᱚᱫᱚ ᱦᱤᱨᱠᱟᱹᱜᱼᱟ᱾ ᱟᱫᱚᱧ ᱢᱮᱱᱮᱫ ᱛᱟᱦᱮᱸᱫ ᱡᱤᱛᱩ ᱫᱟ, ᱩᱱᱤ ᱜᱮᱞᱟᱝ ᱨᱚᱯᱚᱲᱟᱢ ᱠᱷᱟᱱ ᱫᱚ ᱪᱮᱫ ᱞᱮᱠᱟ ᱠᱚᱜᱼᱟ? ᱮ ᱡᱤᱛᱩ ᱫᱟ, ᱢᱟ ᱱᱚᱜᱼᱚᱭ ᱤᱧ ᱟᱹᱜᱩ ᱥᱮᱴᱮᱨ ᱠᱮᱫ ᱢᱮᱭᱟ, ᱟᱨ ᱱᱚᱜᱼᱚᱭ ᱫᱮᱠᱷᱟᱣ ᱦᱚᱧ ᱫᱮᱠᱷᱟᱣᱟᱫ ᱢᱮᱭᱟ, ᱟᱫᱚ ᱟᱹᱵᱤᱱ ᱛᱮᱜᱮ ᱢᱟ ᱠᱟᱛᱷᱟ ᱢᱟᱲᱟᱝ ᱥᱮᱱ ᱤᱫᱤ ᱛᱟᱵᱚᱱ ᱵᱤᱱ᱾ ᱟᱪᱪᱷᱟ, ᱴᱷᱤᱠ ᱜᱮᱭᱟ, ᱦᱳᱭ, ᱢᱟᱲᱟᱝ ᱥᱮᱱ ᱞᱤᱧ ᱨᱚᱯᱚᱲ ᱵᱟᱲᱟᱜᱼᱟ ᱥᱮ᱾ ᱦᱳᱭ, ᱦᱳᱭ᱾ ᱦᱳᱭ, ᱟᱫᱚ ᱱᱟᱦᱟᱜ ᱱᱩᱭ ᱚᱵᱷᱤ ᱜᱮ ᱞᱟᱹᱭᱟᱫ ᱞᱤᱧᱟ ᱟᱹᱵᱤᱱᱟᱜ ᱠᱟᱛᱷᱟ, ᱟᱹᱵᱤᱱ ᱦᱚᱸ ᱱᱚᱜᱼᱚ ᱱᱚᱝᱠᱟ ᱢᱟᱱᱮ ᱥᱟᱹᱨᱫᱤ ᱛᱤᱠᱤᱱ ᱨᱮ ᱵᱮᱲᱟ ᱢᱟᱭ ᱦᱟᱹᱥᱩᱨᱮᱱ ᱞᱮᱠᱟ ᱱᱟᱦᱟᱜ ᱠᱟᱛᱷᱟ ᱠᱟᱱᱟ᱾ ᱟᱨ ᱟᱹᱞᱤᱧ ᱦᱚᱸ ᱚᱱᱠᱟ ᱜᱮ ᱱᱚᱜᱼᱚᱭ ᱴᱟᱴᱠᱟ ᱜᱮ ᱱᱚᱣᱟ ᱮᱠᱥᱤᱰᱮᱱᱴ ᱛᱮ ᱟᱹᱞᱤᱧᱤᱡ ᱮᱨᱟ ᱛᱟᱹᱞᱤᱧ ᱦᱚᱸᱭ ᱥᱟᱦᱟ ᱥᱟᱺᱜᱤᱧ ᱮᱱᱟ᱾ ᱟᱫᱚ ᱟᱹᱞᱤᱧ ᱦᱚᱸ ᱟᱹᱰᱤ ᱪᱚᱨᱚᱠ ᱥᱩᱞᱩᱠ ᱥᱚᱝᱥᱟᱨ ᱛᱟᱦᱮᱸ ᱠᱟᱱ ᱛᱟᱹᱞᱤᱧ ᱛᱟᱦᱮᱸᱫ, ᱢᱮᱱᱠᱷᱟᱱ ᱱᱤᱛᱚᱜ ᱢᱟ ᱟᱹᱞᱤᱧ ᱦᱚᱸᱞᱤᱧ ᱮᱠᱞᱟ ᱩᱛᱟᱹᱨ ᱮᱱᱟ ᱟᱨ ᱟᱹᱵᱤᱱ ᱦᱚᱸᱵᱤᱱ ᱮᱠᱞᱟ ᱟᱠᱟᱱ ᱜᱮᱭᱟ᱾ ᱟᱫᱚ ᱡᱩᱫᱤ ᱟᱹᱵᱤᱱ ᱱᱟᱦᱟᱜ ᱢᱟᱲᱟᱝ ᱥᱮᱱ ᱵᱤᱱ ᱞᱟᱹᱭ ᱠᱷᱟᱱ ᱫᱚ ᱦᱩᱱᱟᱹᱝ ᱟᱫᱚ ᱥᱚᱝᱥᱟᱨ ᱦᱩᱭ ᱠᱚᱜᱼᱟ᱾ ᱟᱫᱚ ᱥᱚᱝᱥᱟᱨ ᱫᱚᱞᱟᱝ ᱥᱚᱝᱥᱟᱨᱟ, ᱵᱟᱹᱠᱤ ᱛᱤᱨᱤ ᱯᱩᱨᱩᱥ ᱥᱟᱹᱜᱟᱹᱭ ᱫᱚ ᱱᱟᱦᱟᱜ ᱵᱟᱹᱞᱤᱧ ᱮᱢ ᱫᱟᱲᱮᱭᱟᱵᱤᱱᱟ᱾ ᱟᱹᱞᱤᱧ ᱦᱚᱸ ᱚᱱᱟ ᱠᱷᱚᱱ ᱫᱚ ᱟᱹᱰᱤ ᱥᱟᱦᱟᱨᱮ ᱢᱮᱱᱟᱜ ᱞᱤᱧᱟ᱾ ᱟᱹᱞᱤᱧ ᱫᱚ ᱚᱱᱟ ᱠᱚ ᱵᱟᱝ ᱨᱮᱦᱚᱸ ᱜᱟᱱᱚᱜ ᱜᱮᱭᱟ᱾ ᱟᱹᱵᱤᱱ ᱡᱩᱫᱤ ᱵᱤᱱ ᱞᱟᱹᱭ ᱠᱷᱟᱱ ᱟᱹᱵᱤᱱᱟᱜ ᱠᱟᱛᱷᱟ ᱨᱮ ᱨᱮᱵᱮᱱ ᱢᱮᱱᱟᱹᱧᱟ᱾ ᱮ ᱜᱚ, ᱫᱮᱭᱟ ᱪᱟᱹᱵᱤ ᱟᱨ ᱦᱮᱞᱢᱮᱴ ᱟᱹᱜᱩ ᱠᱟᱜ ᱛᱤᱧ ᱢᱮ᱾ ᱚᱦᱚ, ᱭᱟ, ᱤᱧ ᱫᱩᱧ ᱦᱤᱲᱤᱧ ᱟᱠᱟᱫ ᱭᱟ, ᱩᱱᱤ ᱫᱚ ᱵᱟᱝ ᱠᱟᱱ ᱫᱚ᱾ ᱮ ᱜᱚ, ᱪᱮᱫ ᱮᱢ ᱦᱚᱦᱚᱭᱮᱫ ᱛᱟᱦᱮᱸᱫ ᱥᱮ? ᱚᱦᱚ, ᱪᱮᱫ ᱤᱧ ᱦᱚᱦᱚᱭᱮᱫ ᱛᱟᱦᱮᱸᱫ ᱵᱟᱭ? ᱪᱮᱫ ᱦᱚᱸ ᱵᱟᱝᱟ, ᱚᱯᱷᱤᱥ ᱤᱧ ᱪᱟᱞᱟᱜ ᱠᱟᱱ ᱫᱚ, ᱚᱱᱟᱜᱤᱧ ᱞᱟᱹᱭ ᱦᱚᱴᱚ ᱟᱢ ᱠᱟᱱᱟ᱾ ᱚᱦᱚ, ᱦᱚᱸ, ᱴᱷᱤᱠ ᱜᱮᱭᱟ᱾ ᱦᱮᱸ᱾ ᱮᱱᱟ, ᱱᱩᱭ ᱢᱟ ᱚᱯᱷᱤᱥ ᱮ ᱪᱟᱞᱟᱣᱮᱱᱟ᱾ ᱟᱹᱰᱤ ᱵᱳᱨᱤᱝ ᱜᱮ ᱵᱩᱡᱷᱟᱹᱜ ᱠᱟᱱᱟ᱾ ᱦᱟᱯᱮ ᱚᱵᱷᱤ ᱠᱟᱹᱴᱤᱡ ᱤᱧ ᱯᱷᱳᱱ ᱧᱚᱜ ᱟᱭ ᱜᱮ᱾ ᱦᱮᱞᱳ᱾ ᱚᱵᱷᱤ, ᱪᱮᱫ ᱮᱢ ᱪᱤᱠᱟᱹᱭᱮᱫ ᱛᱮ? ᱟᱞᱮ ᱚᱲᱟᱜ ᱥᱮᱱ ᱠᱟᱹᱴᱤᱡ ᱮᱢ ᱦᱮᱡ ᱠᱚᱜᱼᱟ? ᱦᱳᱭ᱾ ᱦᱳᱭ, ᱚᱱᱟᱜᱤᱧ ᱯᱷᱳᱱ ᱞᱮᱫ ᱛᱟᱦᱮᱸᱫ᱾ ᱚᱠᱟᱭᱮᱱᱟᱭ ᱦᱤᱞᱤ ᱫᱚ? ᱯᱷᱳᱱ ᱟᱹᱫᱤᱧ ᱛᱮ᱾ ᱮ ᱦᱤᱞᱤ, ᱦᱤᱞᱤ᱾ ᱮᱭᱟᱢ ᱦᱮᱡ ᱮᱱᱟ ᱵᱟ? ᱦᱤᱡᱩᱜ ᱢᱮ ᱚᱲᱟᱜ ᱥᱮᱱ ᱜᱮ᱾ ᱚᱲᱟᱜ ᱥᱮᱱ? ᱦᱳᱭ᱾ ᱵᱟᱝᱟ, ᱵᱟᱝᱟ, ᱟᱢ ᱞᱟᱹᱭ ᱢᱮᱥᱮ ᱪᱮᱫ ᱠᱟᱛᱷᱟ? ᱞᱚᱜᱚᱱ ᱞᱚᱜᱚᱱ ᱧᱚᱜᱚᱜ ᱠᱟᱹᱱᱟᱹᱧ᱾ ᱮᱱᱛᱮ ᱵᱟᱦᱨᱮ ᱨᱮᱫᱚ ᱚᱠᱟ ᱞᱮᱠᱟᱧ ᱞᱟᱹᱭᱟᱢᱟ? ᱚᱲᱟᱜ ᱥᱮᱱ ᱦᱤᱡᱩᱜ ᱢᱮ, ᱚᱲᱟᱜ ᱥᱮᱱ ᱤᱧ ᱞᱟᱹᱭᱟᱢᱟ᱾ ᱭᱟ, ᱵᱟᱦᱨᱮ ᱨᱮᱫᱚ ᱭᱟ, ᱞᱚᱜᱚᱱ ᱧᱚᱜᱚᱜ ᱠᱟᱹᱱᱟᱹᱧ ᱯᱟᱨᱟ, ᱱᱚᱰᱮ ᱵᱟᱦᱨᱮ ᱨᱮᱜᱮ ᱞᱟᱹᱭ ᱜᱚᱫᱟᱹᱧ ᱢᱮᱥᱮ ᱞᱚᱜᱚᱱ ᱞᱚᱜᱚᱱ, ᱟᱸᱡᱚᱢ ᱠᱟᱛᱮ ᱩᱴᱷᱟᱹᱣ ᱟᱹᱧ᱾ ᱠᱷᱮᱲᱚ ᱞᱮ ᱪᱟᱞᱟᱜ ᱞᱟᱹᱜᱤᱫ ᱯᱟᱨᱟ᱾ ᱠᱷᱮᱲᱚ ᱯᱮ ᱪᱟᱞᱟᱜ ᱞᱟᱹᱜᱤᱫ? ᱦᱳᱭ᱾ ᱪᱮᱫ ᱠᱟᱛᱷᱟ ᱵᱟ? ᱞᱩᱛᱩᱨ ᱱᱚᱛᱮ ᱞᱮ ᱫᱚᱢ ᱞᱟᱹᱭᱟᱢ ᱠᱟᱹᱱᱟᱹᱧ᱾ ᱞᱩᱛᱩᱨ ᱵᱟ, ᱢᱟ ᱞᱟᱹᱭ ᱜᱚᱫᱟᱹᱧ ᱢᱮ ᱞᱚᱜᱚᱱ᱾ ᱵᱟᱝᱟ, ᱵᱟᱝᱟ, ᱵᱟᱝᱟ᱾ ᱮ ᱦᱤᱞᱤ, ᱟᱢᱟᱜ ᱩᱱ ᱡᱚᱠᱷᱚᱱ ᱢᱟᱢ ᱞᱟᱹᱭᱟᱫᱤᱧ ᱫᱚ ᱱᱚᱣᱟ ᱠᱷᱚᱱ ᱢᱟ ᱟᱹᱰᱤ ᱥᱟᱦᱟ ᱨᱮ ᱢᱮᱱᱟᱜ ᱟᱠᱟᱫ ᱢᱮᱭᱟ, ᱟᱨ ᱱᱤᱛᱚᱜ ᱮᱢ ᱞᱟᱹᱭᱮᱜᱼᱟ᱾ ᱭᱟ, ᱚᱱᱟ ᱫᱚ ᱩᱱ ᱡᱚᱠᱷᱚᱱ ᱤᱧ ᱞᱟᱹᱭᱟᱫ ᱢᱮᱭᱟ, ᱱᱤᱛᱚᱜ ᱤᱧ ᱞᱟᱹᱭᱟᱢ ᱠᱟᱱ ᱫᱚ᱾ ᱱᱤᱛᱚᱜ ᱮᱢ ᱞᱟᱹᱭᱟᱹᱧ ᱠᱟᱱᱟ᱾ ᱮ ᱦᱤᱞᱤ, ᱱᱚᱣᱟ ᱠᱟᱛᱷᱟ ᱡᱩᱫᱤ ᱤᱧ ᱫᱟᱭ ᱵᱟᱲᱟᱭ ᱧᱟᱢᱟ ᱢᱮᱠᱷᱟᱱ? ᱭᱟ, ᱩᱱᱤ ᱫᱚ ᱵᱟᱭ ᱵᱟᱲᱟᱭ ᱧᱟᱢ ᱫᱟᱲᱮᱭᱟᱜᱼᱟ᱾ ᱵᱟᱭ ᱵᱟᱲᱟᱭ ᱧᱟᱢ ᱫᱟᱲᱮᱭᱟᱜᱼᱟ? ᱵᱟᱝᱟ, ᱵᱟᱝᱟ, ᱤᱧ ᱫᱚ ᱵᱚᱛᱚᱨ ᱜᱤᱧ ᱵᱩᱡᱷᱟᱹᱣᱮᱜᱼᱟ᱾ ᱟᱞᱚᱢ ᱵᱚᱛᱚᱨᱚᱜᱼᱟ ᱥᱮ, ᱟᱨ ᱩᱱᱤ ᱫᱚ ᱵᱟᱲᱟᱭ ᱠᱟᱛᱮ ᱪᱮᱫ ᱮ ᱪᱤᱠᱟᱹ ᱫᱟᱲᱮᱭᱟᱜᱼᱟ ᱞᱟᱹᱭ ᱢᱮᱥᱮ? ᱟᱨ ᱩᱱᱤ ᱫᱚ ᱵᱟᱞᱟᱝ ᱵᱟᱲᱟᱭ ᱦᱚᱪᱚᱭᱮᱭᱟ᱾ ᱵᱟᱞᱟᱝ ᱵᱟᱲᱟᱭ ᱦᱚᱪᱚᱭᱮᱭᱟ ᱵᱟ? ᱚ, ᱴᱷᱤᱠ ᱜᱮᱭᱟ ᱛᱚᱵᱮ ᱦᱤᱞᱤ, ᱡᱮᱛᱮ ᱵᱮᱲᱮ ᱟᱢᱮᱢ ᱡᱳᱨᱮᱫ ᱠᱷᱟᱱ ᱫᱚ, ᱚ, ᱴᱷᱤᱠ ᱜᱮᱭᱟ, ᱟᱢᱟᱜ ᱠᱟᱛᱷᱟ ᱨᱮ ᱨᱮᱵᱮᱱ ᱢᱮᱱᱟᱜ ᱟᱠᱟᱫᱤᱧᱟ᱾ ᱢᱮᱱᱠᱷᱟᱱ ᱱᱤᱛᱚᱜ ᱫᱚ ᱵᱟᱝᱟ, ᱚᱱᱮ ᱠᱷᱮᱲᱚ ᱱᱟᱦᱟᱜ ᱤᱧ ᱪᱟᱞᱟᱜ ᱠᱷᱟᱱ ᱫᱚ, ᱠᱷᱮᱲᱚ ᱠᱷᱚᱱ ᱦᱮᱡ ᱠᱟᱛᱮ ᱡᱩᱫᱤ ᱵᱤᱱᱥᱩᱨ ᱞᱮ ᱦᱟᱨᱟᱣᱮᱱ ᱠᱷᱟᱱ ᱫᱚ, ᱯᱷᱳᱱ ᱟᱢᱟᱹᱧ ᱱᱟᱦᱟᱜ, ᱦᱤᱡᱩᱜ ᱟᱹᱧ᱾ ᱟᱨ ᱡᱩᱫᱤ ᱵᱟᱞᱮ ᱦᱟᱨᱟᱣᱮᱱ ᱠᱷᱟᱱ ᱫᱚ ᱛᱮᱦᱮᱧ ᱫᱚ ᱵᱟᱝᱟ, ᱜᱟᱯᱟ, ᱦᱳᱭ᱾ ᱦᱳᱭ, ᱴᱷᱤᱠ ᱜᱮᱭᱟ ᱛᱚᱵᱮ᱾ ᱦᱳᱭ, ᱢᱟ ᱛᱚᱵᱮ ᱱᱤᱛᱚᱜ ᱫᱚᱧ ᱪᱟᱞᱟᱜ ᱠᱟᱱᱟ, ᱦᱳᱭ᱾ ᱦᱮᱸ᱾ ᱦᱳᱭ᱾ ᱭᱟ, ᱚᱯᱷᱤᱥ ᱠᱟᱹᱴᱷᱤ ᱫᱚ ᱛᱮᱦᱮᱧ ᱫᱚ ᱵᱟᱹᱧ ᱟᱹᱜᱩ ᱛᱚᱨᱟ ᱟᱠᱟᱫᱼᱟ ᱵᱟ᱾ ᱭᱟ ᱢᱟ, ᱱᱚᱜᱼᱚ ᱱᱚᱝᱠᱟ ᱴᱟᱴᱠᱟᱢ ᱩᱰᱩᱠᱚᱜᱼᱟ᱾ ᱮ ᱦᱤᱞᱤ, ᱟᱢ ᱱᱚᱝᱠᱟᱱ ᱠᱟᱛᱷᱟᱢ ᱞᱟᱹᱭᱟᱹᱧᱟ ᱟᱨᱮᱢ ᱠᱟᱹᱢᱤ ᱦᱚᱪᱚᱧᱟ ᱢᱮᱱᱛᱮ ᱤᱧ ᱵᱷᱟᱹᱵᱤ ᱛᱮᱦᱚᱸ ᱵᱟᱹᱧ ᱵᱷᱟᱹᱵᱤ ᱛᱤᱭᱳᱜ ᱫᱟᱲᱮᱭᱟᱜ ᱛᱟᱦᱮᱱᱟ, ᱵᱟᱰᱟᱭ ᱠᱮᱜᱼᱟᱢ ᱦᱤᱞᱤ? ᱟᱨ ᱧᱮᱞ ᱢᱮ, ᱟᱢᱟᱜ ᱞᱟᱹᱭ ᱛᱮᱜᱮ ᱤᱧᱤᱧ ᱨᱮᱵᱮᱱ ᱟᱠᱟᱱᱟ᱾ ᱮ ᱦᱳᱭ, ᱤᱧᱟᱹᱜ ᱞᱟᱹᱭ ᱛᱮᱜᱮ᱾ ᱦᱳᱭ, ᱟᱨ ᱡᱩᱫᱤ ᱛᱟᱭᱚᱢ ᱛᱮ ᱡᱟᱦᱟᱱᱟᱜ ᱯᱨᱚᱵᱞᱮᱢ ᱠᱚ ᱦᱩᱭᱩᱜᱼᱟ ᱢᱮᱱᱠᱷᱟᱱ, ᱤᱧ ᱫᱚ ᱱᱟᱦᱟᱜ ᱩᱱ ᱡᱚᱠᱷᱚᱱ ᱫᱟᱭᱤᱛᱛᱚ ᱠᱚᱫᱚ ᱵᱟᱹᱧ ᱦᱟᱛᱟᱣᱟ ᱱᱟᱦᱟᱜ, ᱟᱢ ᱜᱮ ᱩᱱ ᱡᱚᱠᱷᱚᱱ ᱫᱟᱭᱤᱛᱛᱚ ᱦᱟᱛᱟᱣ ᱢᱮ᱾ ᱦᱳᱭ, ᱟᱢ ᱫᱚ ᱚᱱᱟ ᱫᱚ ᱟᱞᱚᱢ ᱴᱮᱱᱥᱚᱱᱚᱜᱼᱟ ᱥᱮ᱾ ᱦᱳᱭ, ᱤᱧ ᱫᱚ ᱱᱟᱦᱟᱜ ᱴᱮᱱᱥᱚᱱ ᱫᱚ ᱵᱟᱹᱧ ᱴᱮᱱᱥᱚᱱᱚᱜ ᱠᱟᱱᱟ᱾ ᱦᱳᱭ, ᱟᱨ ᱮ ᱜᱚ, ᱱᱚᱣᱟ ᱫᱚ ᱪᱮᱫ ᱦᱩᱭᱩᱜ ᱠᱟᱱᱟ? ᱦᱮᱸ, ᱚᱵᱷᱤ? ᱡᱤᱛᱩ ᱫᱟ, ᱦᱮᱡ ᱨᱩᱣᱟᱹᱲ ᱮᱱᱟᱢ ᱵᱟ? ᱦᱮᱡ ᱨᱩᱣᱟᱹᱲ ᱮᱱᱟᱹᱧ᱾ ᱵᱷᱟᱹᱜᱤ ᱫᱚ ᱤᱧᱤᱧ ᱦᱮᱡ ᱨᱩᱣᱟᱹᱲ ᱮᱱᱟ ᱢᱮᱱᱛᱮᱧ ᱵᱟᱲᱟᱭ ᱠᱮᱜᱼᱟ᱾ ᱦᱮᱸ ᱜᱚ, ᱩᱱ ᱡᱚᱦᱚᱜ ᱢᱟᱢ ᱟᱹᱰᱤ ᱢᱚᱴᱟ ᱢᱚᱴᱟᱢ ᱞᱟᱹᱭ ᱜᱚᱫ ᱠᱮᱜᱼᱟ ᱡᱮ ᱤᱧ ᱫᱚ ᱚᱱᱟ ᱠᱷᱚᱱ ᱫᱚ ᱟᱹᱰᱤ ᱥᱟᱦᱟ ᱨᱮ ᱢᱤᱱᱟᱹᱧᱟ ᱢᱮᱱᱛᱮ, ᱟᱨ ᱱᱚᱣᱟ ᱠᱚᱫᱚ ᱪᱮᱫ ᱮᱢ ᱧᱮᱞ ᱦᱚᱪᱚᱧ ᱠᱟᱱᱟ? ᱮ ᱜᱚ, ᱴᱟᱸᱜᱟ ᱤᱫᱤᱧ ᱦᱮᱡ ᱞᱮᱱ ᱛᱟᱦᱮᱸᱫ᱾ ᱴᱟᱸᱜᱟ ᱤᱫᱤ ᱦᱮᱡ ᱞᱮᱱ ᱛᱟᱦᱮᱸᱫ, ᱴᱟᱸᱜᱟ ᱤᱫᱤ ᱦᱮᱡ ᱞᱮᱱᱠᱷᱟᱱ ᱩᱱᱤ ᱵᱟᱦᱨᱮ ᱛᱟᱦᱮᱸ ᱠᱚᱜᱼᱟ ᱩᱱᱟᱹᱜ᱾ ᱱᱚᱣᱟ ᱚᱲᱟᱜ ᱵᱮᱰ ᱨᱮ ᱪᱮᱫ ᱴᱟᱸᱜᱟ ᱜᱮᱢ ᱯᱟᱱᱛᱮᱭᱮᱜᱼᱟ ᱵᱟ? ᱦᱮᱸ? ᱵᱟᱝ᱾ ᱦᱮᱸ, ᱚᱵᱷᱤ? ᱟᱢ ᱜᱮᱢ ᱞᱟᱹᱭ ᱟᱹᱫᱤᱧ ᱛᱟᱦᱮᱸᱫ ᱯᱨᱟᱭ ᱟᱢ ᱤᱫᱤ ᱠᱟᱛᱮ ᱜᱮ ᱱᱩᱭ ᱞᱟᱝ ᱨᱚᱯᱚᱲ ᱠᱟᱛᱮ ᱞᱟᱝ ᱟᱹᱜᱩ ᱠᱮᱫᱮ ᱫᱚ, ᱟᱨᱦᱚᱸ ᱟᱢ ᱜᱮ ᱢᱩᱪᱟᱹᱫ ᱨᱮᱢ ᱠᱟᱹᱢᱤᱭᱮᱜᱼᱟ, ᱦᱮᱸ? ᱚᱱᱠᱟ ᱡᱩᱫᱤ ᱵᱟᱯᱞᱟ ᱥᱟᱱᱟ ᱞᱮᱫ ᱢᱮᱭᱟ, ᱟᱢ ᱜᱮ ᱵᱟᱢ ᱟᱹᱜᱩ ᱞᱮᱫᱮᱭᱟ? ᱵᱟᱝᱟ, ᱚᱱᱠᱟ ᱠᱟᱛᱷᱟ ᱫᱚ, ᱢᱟᱱᱮ, ᱠᱟᱛᱷᱟ ᱪᱮᱫ ᱤᱧ ᱢᱮᱱᱟ, ᱟᱢ ᱠᱟᱛᱷᱟ ᱠᱟᱹᱴᱤᱡ ᱵᱩᱡᱷᱟᱹᱣ ᱧᱚᱜ ᱢᱮ᱾ ᱠᱟᱛᱷᱟ ᱠᱟᱹᱴᱤᱡ ᱵᱩᱡᱷᱟᱹᱣ ᱧᱚᱜ ᱵᱤᱱ᱾ ᱪᱮᱫ ᱠᱟᱛᱷᱟᱧ ᱵᱩᱡᱷᱟᱹᱣᱟ, ᱪᱮᱫ ᱠᱟᱛᱷᱟᱧ ᱵᱩᱡᱷᱟᱹᱣᱟ? ᱭᱟ, ᱯᱩᱨᱟᱹᱧ ᱦᱮᱡ ᱧᱟᱢ ᱠᱮᱫ ᱵᱤᱱ ᱨᱮᱦᱚᱸ ᱟᱨᱦᱚᱸ ᱵᱩᱡᱷᱟᱹᱣ ᱦᱚᱪᱚᱧ ᱠᱟᱱᱟ ᱠᱟᱛᱷᱟ ᱵᱟ᱾ ᱵᱟᱝᱟ, ᱚᱱᱟ ᱫᱚ ᱡᱷᱚᱛᱚ ᱱᱩᱭᱟᱜ ᱵᱷᱩᱞ ᱠᱟᱱᱟ, ᱤᱧᱟᱹᱜ ᱵᱷᱩᱞ ᱫᱚ ᱪᱮᱫ ᱦᱚᱸ ᱵᱟᱝ ᱠᱟᱱᱟ᱾ ᱚᱱᱟ ᱱᱩᱭ ᱠᱩᱞᱤᱭᱮᱢ, ᱱᱩᱭ ᱟᱡᱟᱜ ᱠᱩᱞᱤᱭᱮᱢ ᱥᱮ, ᱟᱡᱟᱜ ᱠᱩᱞᱤᱭᱮᱢ, ᱤᱧ ᱫᱚ ᱤᱧᱟᱹᱜ ᱵᱷᱩᱞ ᱫᱚ ᱪᱮᱫ ᱦᱚᱸ ᱵᱟᱝ, ᱠᱩᱞᱤᱭᱮᱢ᱾ ᱦᱮᱸ ᱜᱚ, ᱱᱩᱭ ᱢᱟ ᱞᱟᱹᱭ ᱠᱮᱫ ᱯᱨᱟᱭ ᱟᱢ ᱜᱮ᱾ ᱮ ᱜᱚ, ᱱᱚᱣᱟ ᱤᱧ ᱜᱤᱧ ᱞᱟᱹᱭᱟᱫ ᱢᱮ ᱛᱟᱦᱮᱸᱫ᱾ ᱟᱢ ᱜᱮᱢ ᱞᱟᱹᱭᱟᱫ ᱛᱟᱦᱮᱸᱫ, ᱟᱢ ᱯᱟᱨᱟᱢ ᱞᱟᱹᱭᱮᱫ ᱛᱟᱦᱮᱸᱫ ᱡᱮ ᱱᱚᱣᱟ ᱥᱟᱹᱜᱟᱹᱭ ᱠᱷᱚᱱ ᱫᱚ ᱟᱹᱰᱤ ᱥᱟᱺᱜᱤᱧ ᱨᱮ ᱢᱮᱱᱟᱜ ᱢᱮᱭᱟ ᱢᱮᱱᱛᱮ, ᱚᱱᱟ ᱥᱟᱹᱜᱟᱹᱭ ᱠᱚᱫᱚᱢ ᱦᱤᱨᱠᱷᱟᱹᱣᱟᱜ ᱠᱟᱱᱟ ᱢᱮᱱᱛᱮ, ᱟᱨ ᱱᱚᱣᱟ ᱫᱚ ᱪᱮᱫ ᱮᱢ ᱠᱟᱹᱢᱤᱭᱮᱫᱼᱟ? ᱮ ᱜᱚ, ᱞᱟᱹᱭ ᱢᱟᱧ ᱞᱟᱹᱭ ᱞᱮᱫ ᱛᱟᱦᱮᱸᱫ, ᱢᱮᱱᱠᱷᱟᱱ ᱵᱟᱹᱧ ᱥᱟᱢᱵᱲᱟᱣ ᱫᱟᱲᱮᱭᱟᱫᱟ᱾ ᱵᱟᱢ ᱥᱟᱢᱵᱲᱟᱣ ᱫᱟᱲᱮᱭᱟᱫᱟ? ᱚᱱᱟ ᱯᱩᱭᱞᱩ ᱵᱚᱱ ᱧᱮᱯᱮᱞ ᱞᱮᱱ ᱛᱟᱦᱮᱸᱫ, ᱩᱱ ᱡᱚᱦᱚᱜ ᱨᱚᱯᱚᱲ ᱨᱮᱜᱮ, ᱩᱱ ᱡᱚᱦᱚᱜ ᱨᱮᱜᱮ ᱵᱟᱢ ᱞᱟᱹᱭ ᱴᱷᱤᱠᱟᱹ ᱞᱮᱜᱼᱟ ᱡᱮ ᱟᱢᱟᱜ ᱠᱟᱛᱷᱟ ᱨᱮᱫᱚ ᱤᱧ ᱫᱚ ᱵᱟᱹᱧ ᱨᱮᱵᱮᱱ ᱫᱟᱲᱮᱭᱟᱜᱼᱟ ᱢᱮᱱᱛᱮ ᱫᱚ, ᱟᱢᱟᱜ ᱠᱟᱛᱷᱟ ᱱᱩᱱᱟᱹᱜ ᱨᱮᱫᱚ ᱵᱟᱹᱧ ᱛᱟᱦᱮᱸ ᱫᱟᱲᱮᱭᱟᱜᱼᱟ ᱢᱮᱱᱛᱮ᱾ ᱩᱱ ᱡᱚᱦᱚᱜ ᱫᱚ ᱦᱩᱱᱟᱹᱝ ᱟᱨ ᱡᱟᱦᱟᱸ ᱨᱮ ᱵᱟᱹᱧ ᱧᱮᱞ ᱡᱚᱝ ᱟᱫ ᱠᱚᱣᱟ᱾ ᱞᱟᱹᱭ ᱛᱤᱱᱟᱹᱜ ᱥᱚᱦᱚᱡᱟ, ᱠᱟᱹᱢᱤ ᱫᱚ ᱩᱱᱟᱹᱜ ᱵᱟᱝ ᱥᱚᱦᱚᱡᱟ᱾